ᱮ ᱵᱟᱹᱵᱩ, ᱚᱠᱟᱭᱱᱟᱢ ᱭᱟ? ᱢᱟ ᱱᱟᱜᱼᱟᱭ ᱫᱟᱠᱟ ᱡᱚᱢ ᱢᱮᱱᱮ᱾ ᱵᱤᱴᱤ, ᱢᱟ ᱚᱠᱟᱭᱱᱟ? ᱢᱟ ᱟᱢ ᱦᱚᱸ ᱫᱟᱠᱟ ᱡᱚᱢ ᱢᱮ, ᱢᱟ ᱢᱤᱫ ᱥᱚᱸᱜᱮ ᱛᱮ ᱡᱚᱢ ᱵᱮᱱ᱾ ᱢᱟᱭᱟ ᱴᱚᱭᱟ ᱵᱮᱴᱟ, ᱚᱠᱟᱭᱱᱟᱢ? ᱡᱚᱢ ᱦᱚᱫ ᱵᱮᱱ, ᱥᱠᱩᱞ ᱵᱮᱱ ᱪᱟᱞᱟᱜᱼᱟ᱾ ᱦᱚᱞᱟ ᱧᱤᱫᱟᱹ ᱜᱤᱧ ᱧᱮᱞ ᱠᱮᱫᱟ ᱪᱟᱣᱞᱤ ᱚᱲᱟᱜ ᱨᱮ ᱵᱟᱝ ᱛᱟᱦᱮᱸ ᱠᱟᱱᱟ, ᱛᱤᱦᱤᱧ ᱫᱚ ᱚᱠᱟ ᱠᱷᱚᱱ ᱤᱧ ᱵᱟ ᱫᱚᱭ ᱡᱚᱜᱟᱲ ᱟᱹᱜᱩ ᱠᱮᱫᱟ? ᱛᱟᱨ ᱢᱟᱱᱮ ᱦᱚᱞᱟᱱᱟᱜ ᱫᱟᱠᱟ ᱜᱮ ᱤᱧ ᱵᱟ ᱵᱟᱭ ᱡᱚᱢ ᱠᱟᱫᱟ, ᱚᱱᱟ ᱜᱮ ᱱᱤᱛᱚᱜ ᱮ ᱮᱢᱟᱞᱤᱧ ᱠᱟᱱᱟ᱾ ᱵᱟᱝ ᱵᱟ, ᱤᱧ ᱫᱚ ᱫᱟᱠᱟ ᱫᱚ ᱵᱟᱹᱧ ᱡᱚᱢᱟ, ᱟᱢ ᱜᱮ ᱫᱟᱠᱟ ᱫᱚ ᱡᱚᱢ ᱢᱮ, ᱤᱱᱟᱹ ᱠᱷᱟᱱ ᱡᱚᱢ ᱠᱟᱛᱮ ᱠᱟᱹᱢᱤᱢ ᱪᱟᱞᱟᱜᱼᱟ ᱟᱢ ᱫᱚ᱾ ᱤᱧ ᱫᱚ ᱵᱟ ᱱᱤᱛᱚᱜ ᱫᱚ ᱫᱟᱠᱟ ᱫᱚ ᱵᱟᱝ ᱨᱮᱸᱜᱮᱡᱤᱧ ᱠᱟᱱᱟ, ᱱᱚᱣᱟ ᱫᱟᱠᱟ ᱫᱚ ᱟᱢ ᱜᱮ ᱡᱚᱢ ᱢᱮ, ᱤᱱᱟᱹ ᱠᱷᱟᱱ ᱡᱚᱢ ᱠᱟᱛᱮ ᱠᱟᱹᱢᱤᱢ ᱪᱟᱞᱟᱜᱼᱟ ᱟᱢ ᱫᱚ᱾ ᱵᱟᱝ ᱭᱟ, ᱱᱚᱣᱟ ᱫᱟᱠᱟ ᱫᱚ ᱟᱢ ᱟᱨ ᱵᱤᱴᱤ ᱡᱚᱢ ᱵᱮᱱ ᱟᱨ ᱥᱠᱩᱞ ᱵᱮᱱ ᱪᱟᱞᱟᱜᱼᱟ ᱡᱚᱢ ᱠᱟᱛᱮ᱾ ᱤᱧ ᱫᱚ ᱦᱟᱸᱜ ᱚᱱᱛᱮ ᱨᱮᱜᱮᱧ ᱡᱚᱢᱟ ᱦᱟᱸᱜ ᱠᱟᱹᱢᱤ ᱥᱮᱫ ᱨᱮᱜᱮ᱾ ᱦᱟᱸ, ᱵᱟᱨ ᱯᱮ ᱫᱤᱱ ᱡᱟᱦᱟᱸᱧ ᱠᱟᱹᱢᱤ ᱞᱮᱫᱟ, ᱡᱚᱛᱚ ᱯᱚᱭᱥᱟ ᱠᱚ ᱪᱟᱵᱟᱭᱮᱱ ᱛᱤᱧᱟᱹ᱾ ᱱᱤᱛᱚᱜ ᱫᱚ ᱟᱨ ᱠᱟᱹᱢᱤ ᱵᱟᱹᱧ ᱪᱟᱞᱟᱣ ᱞᱮᱱᱠᱷᱟᱡ ᱪᱤᱠᱟᱹᱛᱮ ᱥᱚᱝᱥᱟᱨ ᱫᱚᱧ ᱪᱟᱹᱞᱩᱭᱟ? ᱱᱤᱛᱚᱜ ᱤᱧᱟᱹᱜ ᱛᱤᱨᱮ 1 ᱴᱟᱠᱟ ᱦᱚᱸ ᱵᱟᱹᱱᱩᱜᱼᱟ᱾ ᱦᱮᱸ ᱛᱚ ᱢᱟᱭᱟ, ᱫᱟᱠᱟ ᱡᱚᱢ ᱵᱮᱱ ᱟᱨ ᱥᱠᱩᱞ ᱵᱮᱱ ᱪᱟᱞᱟᱜᱼᱟ᱾ ᱫᱟᱠᱟ ᱮᱠᱫᱚᱢ ᱟᱞᱚ ᱵᱮᱱ ᱜᱤᱰᱤ ᱠᱟᱜᱼᱟ, ᱡᱚᱢ ᱠᱟᱛᱮ ᱜᱮᱵᱮᱱ ᱪᱟᱞᱟᱜᱼᱟ᱾ ᱤᱧ ᱫᱚ ᱠᱟᱹᱢᱤ ᱜᱤᱧ ᱪᱟᱞᱟᱣ ᱞᱮᱱ ᱜᱮ, ᱫᱟᱠᱟ ᱡᱚᱢ ᱠᱟᱛᱮ ᱥᱠᱩᱞ ᱵᱮᱱ ᱪᱟᱞᱟᱜᱼᱟ᱾ ᱛᱤᱱᱟᱹᱜ ᱠᱚᱥᱴᱚ ᱠᱟᱛᱮ ᱤᱧ ᱵᱟ ᱱᱩᱱᱟᱹᱜ ᱦᱩᱰᱤᱧ ᱠᱷᱚᱡ ᱮ ᱯᱟᱲᱦᱟᱣ ᱦᱚᱪᱚᱭᱮᱫ ᱞᱤᱧᱟᱹ᱾ ᱦᱮᱸ ᱛᱚ ᱵᱟ, ᱫᱟᱠᱟ ᱡᱚᱢ ᱠᱟᱛᱮ ᱜᱮ ᱦᱟᱸᱜ ᱥᱠᱩᱞ ᱤᱧ ᱪᱟᱞᱟᱜᱼᱟ᱾ ᱛᱤᱱᱟᱹᱜ ᱠᱚᱥᱴᱚ ᱠᱟᱛᱮ ᱮᱢ ᱯᱟᱲᱦᱟᱣ ᱦᱚᱪᱚᱭᱮᱫ ᱞᱤᱧᱟᱹ ᱵᱟ᱾ ᱠᱚᱥᱴᱚ ᱨᱮᱱᱟᱜ ᱫᱚ ᱪᱮᱫ ᱦᱚᱸ ᱵᱟᱝ ᱠᱟᱱᱟ ᱵᱮᱴᱟ, ᱟᱵᱚᱣᱟᱜ ᱥᱚᱝᱥᱟᱨ ᱜᱮ ᱱᱚᱝᱠᱟᱱ ᱜᱮ ᱛᱟᱵᱚᱱᱟ᱾ ᱟᱨ ᱤᱧ ᱫᱚ ᱮᱴᱟᱜ ᱦᱚᱲ ᱞᱮᱠᱟ ᱦᱚᱸ ᱢᱚᱡᱽ ᱢᱚᱡᱽ ᱟᱝᱜᱽᱨᱚᱵ ᱯᱮᱱ ᱫᱚ ᱵᱟᱹᱧ ᱦᱟᱛᱟᱣ ᱫᱟᱲᱮᱭᱟᱵᱮᱱ ᱠᱟᱱᱟ ᱵᱮᱴᱟ᱾ ᱟᱨ ᱡᱚᱢᱟᱜ ᱠᱚᱦᱚᱸ ᱥᱚᱢᱚᱭ ᱢᱚᱛᱚ ᱴᱷᱤᱠ ᱢᱚᱛᱚ ᱵᱟᱹᱧ ᱮᱢ ᱫᱟᱲᱮᱭᱟᱵᱮᱱ ᱠᱟᱱᱟ᱾ ᱡᱟᱦᱟᱸ ᱴᱩᱠᱴᱟᱠ ᱠᱟᱹᱢᱤ ᱠᱟᱛᱮᱧ ᱨᱳᱡᱽᱜᱟᱨ ᱟᱹᱜᱩᱭᱮᱫᱟ, ᱚᱱᱟ ᱛᱮᱜᱮ ᱥᱚᱝᱥᱟᱨ ᱪᱟᱹᱞᱩ ᱦᱩᱭᱩᱜ ᱛᱟᱵᱚᱱᱟ᱾ ᱪᱤᱠᱟᱹᱭᱟᱢ, ᱡᱚᱢ ᱛᱚ ᱦᱩᱭᱩᱜ ᱜᱮᱭᱟ ᱵᱮᱴᱟ᱾ ᱦᱳᱭ ᱵᱟ, ᱴᱷᱤᱠ ᱜᱮᱭᱟ᱾ ᱟᱢ ᱡᱟᱦᱟᱸᱢ ᱡᱚᱢ ᱦᱚᱪᱚᱭᱮᱫ ᱞᱤᱧᱟᱹ, ᱱᱚᱝᱠᱟ ᱜᱮ ᱵᱟᱝ ᱛᱤᱱᱟᱹᱜ ᱦᱚᱲ ᱠᱚ ᱡᱚᱢ ᱦᱚᱪᱚᱭᱮᱫ ᱠᱚᱣᱟ᱾ ᱟᱢ ᱵᱟᱢ ᱛᱟᱦᱮᱸ ᱠᱚᱜᱼᱟ ᱵᱟ, ᱟᱹᱞᱤᱧ ᱫᱚ ᱠᱚᱭ ᱠᱟᱛᱮ ᱡᱚᱢ ᱦᱩᱭ ᱠᱚᱜ ᱛᱟᱹᱞᱤᱧᱟ᱾ ᱟᱹᱞᱤᱧ ᱢᱚᱛᱚ ᱵᱟ ᱠᱟᱹᱴᱤᱡ ᱠᱷᱚᱡ ᱜᱮ ᱜᱚᱜᱚ ᱦᱚᱸ ᱵᱟᱹᱞᱤᱧ ᱧᱮᱞ ᱟᱠᱟᱫᱮᱭᱟ᱾ ᱦᱳᱭ ᱵᱮᱴᱟ, ᱚᱱᱟ ᱨᱮᱭᱟᱜ ᱫᱚ ᱫᱩᱠ ᱨᱮᱭᱟᱜ ᱫᱚ ᱪᱮᱫ ᱦᱚᱸ ᱵᱟᱹᱱᱩᱜᱼᱟ᱾ ᱡᱟᱦᱟᱸ ᱛᱤᱱᱟᱹᱜ ᱤᱧ ᱫᱟᱲᱮᱭᱟᱜᱼᱟ, ᱤᱧ ᱡᱚᱛᱚᱧ ᱮᱢᱟ ᱵᱮᱱᱟ᱾ ᱡᱚᱛᱚ ᱜᱮ ᱪᱟᱸᱫᱳ ᱵᱚᱸᱜᱟᱣᱟᱜ ᱞᱤᱠᱷᱚᱱ ᱠᱟᱱᱟ᱾ ᱡᱟᱦᱟᱸ ᱞᱮᱠᱟ ᱪᱟᱸᱫᱳ ᱵᱚᱸᱜᱟᱭ ᱚᱞ ᱠᱟᱫᱟ, ᱡᱚᱛᱚ ᱚᱱᱠᱟ ᱜᱮ ᱦᱩᱭᱩᱜᱼᱟ᱾ ᱤᱧ ᱢᱤᱫ ᱫᱤᱱ ᱦᱤᱞᱳᱜ ᱚᱞᱚᱜ ᱯᱟᱲᱦᱟᱣ ᱥᱮᱬᱟ ᱠᱟᱛᱮ ᱢᱟᱹᱱᱢᱤ ᱞᱮᱠᱟ ᱢᱟᱹᱱᱢᱤᱧ ᱵᱮᱱᱟᱜᱼᱟ᱾ ᱛᱚᱠᱷᱚᱱ ᱫᱚ ᱦᱟᱸᱜ ᱟᱨ ᱱᱩᱱᱟᱹᱜ ᱠᱚᱥᱴᱚ ᱫᱚ ᱵᱟᱝ ᱦᱩᱭᱩᱜ ᱛᱟᱵᱚᱱᱟ᱾ ᱚᱞᱚᱜ ᱯᱟᱲᱦᱟᱣ ᱥᱮᱬᱟ ᱠᱟᱛᱮ ᱢᱟᱹᱱᱢᱤ ᱞᱮᱠᱟ ᱢᱟᱹᱱᱢᱤ ᱵᱮᱱᱟᱣ ᱠᱟᱛᱮ ᱤᱧ ᱡᱟᱦᱟᱸ ᱛᱤᱱᱟᱹᱜ ᱫᱤᱱᱤᱧ ᱛᱟᱦᱮᱱᱟ, ᱩᱱᱟᱹᱜ ᱫᱤᱱ ᱫᱚ ᱟᱢᱟᱜ ᱠᱚᱥᱴᱚ ᱫᱚ ᱵᱟᱝ ᱦᱩᱭᱩᱜ ᱛᱟᱢᱟ ᱵᱟ᱾ 12 ᱥᱮᱨᱢᱟ ᱛᱟᱭᱚᱢ᱾ ᱟᱪᱪᱷᱟ ᱵᱟᱹᱵᱩ, ᱱᱚᱣᱟ ᱟᱹᱛᱩ ᱨᱮ ᱴᱚᱭᱟ ᱛᱟᱠᱚ ᱚᱲᱟᱜ ᱫᱚ ᱚᱠᱟ ᱥᱮᱫ ᱨᱮ ᱢᱮᱱᱟᱜᱼᱟ? ᱴᱚᱭᱟ ᱛᱟᱠᱚᱣᱟᱜ ᱚᱲᱟᱜ ᱫᱚ ᱱᱚᱣᱟ ᱠᱩᱞᱦᱤ ᱢᱩᱪᱟᱹᱫ ᱞᱮᱸᱜᱟᱛᱤ ᱯᱟᱥᱴᱟ ᱵᱟᱨᱭᱟ ᱚᱲᱟᱜ ᱞᱟᱦᱟᱨᱮ ᱢᱮᱱᱟᱜ ᱛᱟᱠᱚᱣᱟ᱾ ᱚ, ᱟᱪᱪᱷᱟ᱾ ᱟᱫᱚ ᱪᱮᱫ ᱫᱚᱨᱠᱟᱨ ᱢᱮᱱᱟᱜᱼᱟ? ᱟᱹᱰᱤ ᱠᱷᱚᱡᱮᱢ ᱦᱟᱛᱟᱣᱮᱫ ᱛᱟᱠᱚᱣᱟ ᱩᱱᱠᱩᱣᱟᱜ? ᱫᱚᱨᱠᱟᱨ ᱫᱚ ᱦᱩᱭᱩᱜ ᱠᱟᱱᱟ, ᱴᱚᱭᱟᱣᱟᱜ ᱢᱤᱫᱴᱟᱝ ᱪᱤᱴᱷᱤ ᱛᱟᱦᱮᱸ ᱠᱟᱱᱟ, ᱚᱱᱟᱜᱤᱧ ᱟᱹᱜᱩ ᱦᱚᱴᱚ ᱠᱟᱜ ᱠᱟᱱᱟ᱾ ᱚ, ᱚᱱᱟ ᱵᱮᱯᱟᱨ᱾ ᱩᱱᱠᱩᱣᱟᱜ ᱚᱲᱟᱜ ᱫᱚ ᱚᱱᱟ ᱞᱮᱸᱜᱟᱛᱤ ᱯᱟᱥᱴᱟ ᱨᱮᱜᱮ ᱦᱟᱸᱜ ᱮᱢ ᱧᱟᱢ ᱛᱟᱠᱚᱣᱟ᱾ ᱩᱠᱩᱨ ᱦᱳ, ᱚᱠᱟᱭᱮᱱᱟ ᱯᱮ? ᱚᱲᱟᱜ ᱨᱮᱫᱚ ᱢᱮᱱᱟᱜ ᱯᱮᱭᱟ ᱥᱮ ᱵᱟᱝ? ᱦᱮᱸ, ᱢᱮᱱᱟᱜ ᱞᱮᱜᱮᱭᱟ᱾ ᱫᱩᱲᱩᱵ ᱢᱮ, ᱪᱮᱫ ᱮᱢ ᱢᱮᱱᱮᱜᱼᱟ? ᱢᱮᱱᱤᱫᱟᱹᱧ, ᱥᱚᱨᱠᱟᱨ ᱠᱷᱚᱱ ᱢᱤᱫᱴᱟᱝ ᱪᱤᱴᱷᱤ ᱦᱮᱡ ᱠᱟᱱᱟ, ᱚᱱᱟ ᱪᱤᱴᱷᱤ ᱜᱤᱧ ᱟᱹᱜᱩ ᱦᱚᱴᱚ ᱠᱟᱜ ᱠᱟᱱᱟ᱾ ᱚ, ᱪᱤᱴᱷᱤ ᱦᱮᱡ ᱠᱟᱱᱟ? ᱴᱚᱭᱟ ᱵᱮᱴᱟ, ᱚᱠᱟᱭᱮᱱᱟᱢ ᱭᱟ? ᱢᱟ ᱩᱰᱩᱝᱚᱜ ᱢᱮ, ᱱᱟᱜᱼᱟᱭ ᱪᱮᱫ ᱪᱤᱴᱷᱤ ᱦᱮᱡ ᱠᱟᱱᱟ ᱟᱢᱟᱜ ᱧᱩᱛᱩᱢ ᱛᱮ᱾ ᱪᱮᱫ ᱪᱤᱴᱷᱤ ᱠᱟᱱᱟ ᱵᱟ? ᱩᱠᱩᱨᱤᱧ ᱧᱮᱞ ᱞᱮᱜᱮ᱾ ᱱᱚᱜᱼᱚᱭ ᱭᱟ, ᱯᱤᱭᱚᱱ ᱪᱤᱴᱷᱤ ᱟᱹᱜᱩ ᱦᱚᱴᱚ ᱠᱟᱜ, ᱧᱮᱞ ᱢᱮᱥᱮ ᱪᱮᱫ ᱪᱤᱴᱷᱤ ᱠᱟᱱᱟ᱾ ᱳ, ᱭᱮᱥ, ᱭᱮᱥ, ᱭᱮᱥ! ᱳ, ᱟᱹᱰᱤ ᱨᱟᱹᱥᱠᱟᱹ, ᱟᱹᱰᱤ ᱨᱟᱹᱥᱠᱟᱹ! ᱱᱚᱣᱟ ᱫᱚ ᱵᱟ ᱪᱟᱹᱠᱨᱤ ᱨᱮᱱᱟᱜ ᱪᱤᱴᱷᱤ ᱠᱟᱱᱟ᱾ ᱪᱟᱹᱠᱨᱤᱧ ᱧᱟᱢ ᱠᱟᱫᱟ, ᱪᱟᱹᱠᱨᱤ! ᱦᱤᱡᱩᱜ ᱠᱟᱱ 10 ᱛᱟᱹᱨᱤᱠᱷ ᱨᱮ ᱤᱧᱟᱹᱜ ᱫᱚ ᱠᱳᱞᱠᱟᱛᱟ ᱨᱮ ᱡᱚᱭᱮᱱᱤᱝ ᱢᱮᱱᱟᱜ ᱠᱟᱫ ᱛᱤᱧᱟᱹ ᱵᱟ᱾ ᱤᱧ ᱫᱚ ᱟᱫᱚ ᱠᱳᱞᱠᱟᱛᱟ ᱥᱮᱫ ᱨᱮᱜᱮᱧ ᱛᱟᱦᱮᱱᱟ᱾ ᱟᱦ, ᱩᱱᱟᱹᱜ ᱫᱤᱱ ᱨᱮᱱᱟᱜ ᱠᱚᱥᱴᱚ, ᱛᱮᱦᱮᱧ ᱦᱟᱹᱱᱤᱡ ᱠᱟᱹᱴᱤᱡ ᱨᱟᱹᱥᱠᱟᱹ ᱧᱚᱜ ᱤᱧ ᱵᱩᱡᱽ ᱮᱜᱼᱟ ᱵᱮᱴᱟ᱾ ᱦᱳᱭ ᱵᱟ, ᱤᱧ ᱫᱚ ᱟᱫᱚ ᱚᱱᱛᱮ ᱠᱳᱞᱠᱟᱛᱟ ᱵᱟᱡᱟᱨ ᱥᱮᱫ ᱨᱮᱜᱮᱧ ᱛᱟᱦᱮᱱᱟ ᱟᱨᱤᱧ ᱦᱤᱡᱩᱜᱼᱟ ᱦᱟᱸᱜ ᱢᱟᱡᱷᱮ ᱢᱟᱡᱷᱮ ᱪᱷᱩᱴᱤ ᱠᱚᱧ ᱧᱟᱢ ᱠᱷᱟᱡ᱾ ᱟᱨ ᱢᱤᱫ ᱪᱟᱸᱫᱚ ᱠᱷᱟᱡ ᱜᱮ ᱤᱧ ᱨᱮᱱ ᱵᱤᱴᱤᱭᱟᱜ ᱵᱟᱯᱞᱟ ᱧᱮᱞ ᱧᱮᱞ ᱛᱮᱜᱮ ᱦᱟᱸᱜ ᱛᱤᱭᱳᱜ ᱮᱱᱟ᱾ ᱴᱟᱠᱟ ᱯᱚᱭᱥᱟ ᱦᱚᱸ ᱱᱤᱛᱚᱜ ᱤᱧ ᱴᱷᱮᱱ ᱮᱠᱟᱞ ᱜᱮ ᱵᱟᱹᱱᱩᱜᱼᱟ᱾ ᱤᱧ ᱨᱮᱱ ᱵᱮᱴᱟ ᱦᱚᱸ ᱪᱟᱹᱠᱨᱤ ᱧᱟᱢ ᱠᱟᱛᱮ ᱢᱤᱫ ᱫᱷᱟᱣ ᱦᱚᱸ ᱚᱲᱟᱜ ᱫᱚ ᱵᱟᱭ ᱦᱮᱡ ᱠᱟᱱᱟ, ᱠᱳᱞᱠᱟᱛᱟ ᱵᱟᱡᱟᱨ ᱨᱮᱜᱮ ᱢᱮᱱᱟᱭ ᱠᱟᱫᱮᱭᱟ᱾ ᱤᱧ ᱜᱤᱧ ᱪᱟᱞᱟᱜᱼᱟ ᱤᱧ ᱨᱮᱱ ᱵᱮᱴᱟ ᱴᱷᱮᱱ, ᱴᱟᱠᱟ ᱯᱚᱭᱥᱟᱧ ᱠᱷᱚᱭ ᱟᱹᱜᱩᱭᱟ, ᱟᱨ ᱵᱟᱝᱠᱷᱟᱱ ᱫᱚ ᱤᱧ ᱫᱚ ᱚᱠᱟᱨᱤᱧ ᱧᱟᱢᱟ? ᱱᱤᱛᱚᱜ ᱤᱧ ᱴᱷᱮᱡ ᱮᱠᱟᱞ ᱜᱮ ᱴᱟᱠᱟ ᱯᱚᱭᱥᱟ ᱵᱟᱹᱱᱩᱜᱼᱟ᱾ ᱱᱤᱛᱚᱜ ᱤᱧ ᱫᱚ ᱤᱧ ᱨᱮᱱ ᱵᱮᱴᱟ ᱴᱷᱮᱡ ᱪᱟᱞᱟᱣ ᱜᱮ ᱦᱩᱭᱩᱜ ᱛᱤᱧᱟᱹ, ᱴᱟᱠᱟ ᱯᱚᱭᱥᱟᱧ ᱠᱷᱚᱭ ᱟᱹᱜᱩᱭᱟ, ᱟᱨ ᱵᱟᱝᱠᱷᱟᱱ ᱫᱚ ᱵᱟᱯᱞᱟ ᱫᱚ ᱪᱤᱠᱟᱹᱛᱤᱧ ᱛᱟᱵᱟ? ᱤᱧᱟᱹᱜ ᱫᱚ ᱪᱟᱞᱟᱣ ᱛᱮᱜᱮ ᱦᱩᱭᱩᱜ ᱛᱤᱧᱟᱹ ᱤᱧ ᱨᱮᱱ ᱵᱮᱴᱟ ᱴᱷᱮᱡ, ᱡᱟᱦᱟᱸ ᱴᱷᱤᱠᱟᱹᱱᱟᱭ ᱮᱢ ᱦᱚᱴᱚ᱾ ᱟᱪᱪᱷᱟ, ᱱᱚᱣᱟ ᱫᱚ ᱚᱱᱟ ᱡᱟᱭᱜᱟ ᱠᱟᱱ ᱜᱮᱭᱟ ᱥᱮ ᱡᱟᱦᱟᱸ ᱨᱮ ᱴᱚᱭᱟ ᱢᱟᱱᱰᱤᱭ ᱠᱟᱹᱢᱤᱭ ᱛᱟᱦᱮᱱᱟ? ᱦᱳᱭ, ᱴᱷᱤᱠ ᱡᱟᱭᱜᱟ ᱨᱮᱜᱮᱢ ᱦᱮᱡ ᱟᱠᱟᱱᱟ, ᱱᱚᱣᱟ ᱠᱟᱱ ᱜᱮᱭᱟ᱾ ᱟᱪᱪᱷᱟ, ᱤᱧ ᱩᱱᱤ ᱥᱟᱶᱛᱮᱧ ᱧᱟᱯᱟᱢ ᱠᱚᱜᱼᱟ, ᱠᱟᱹᱴᱤᱡ ᱵᱷᱤᱛᱤᱨ ᱥᱮᱱᱤᱧ ᱵᱚᱞᱚᱜᱼᱟ? ᱵᱟᱝᱟ, ᱱᱤᱛᱚᱜ ᱫᱚ ᱵᱚᱞᱚ ᱫᱚ ᱵᱟᱝ ᱦᱩᱭᱩᱜᱼᱟ, ᱩᱱᱤ ᱱᱤᱛᱚᱜ ᱢᱤᱫᱴᱮᱱ ᱢᱤᱴᱤᱝ ᱨᱮ ᱢᱮᱱᱟᱭ ᱠᱟᱫᱮᱭᱟ᱾ ᱟᱢ ᱫᱚ ᱮᱠᱷᱮᱱ ᱢᱮᱛᱟᱭ ᱢᱮ ᱢᱤᱫᱴᱟᱝ ᱦᱟᱲᱟᱢ ᱦᱚᱲᱮ ᱦᱮᱡ ᱠᱟᱱᱟ, ᱚᱱᱟ ᱢᱮᱱ ᱠᱟᱫᱮ ᱥᱮ ᱩᱱᱤ ᱦᱟᱸᱜ ᱴᱷᱤᱠᱮ ᱦᱤᱡᱩᱜᱼᱟ᱾ ᱱᱩᱭ ᱦᱟᱲᱟᱢ ᱦᱚᱲ ᱛᱤᱱᱟᱹᱜ ᱥᱟᱨ ᱥᱟᱞᱟᱜ ᱧᱟᱯᱟᱢ ᱥᱟᱱᱟᱣ ᱠᱟᱫᱮᱭᱟ, ᱱᱩᱭ ᱡᱩᱫᱤ ᱱᱤᱛᱚᱜ ᱤᱧ ᱵᱚᱞᱚ ᱦᱚᱪᱚᱣᱟᱭᱟ, ᱤᱧᱟᱹᱜ ᱪᱟᱹᱠᱨᱤ ᱦᱚᱸ ᱪᱟᱞᱟᱜ ᱛᱤᱧᱟ᱾ ᱵᱟᱝᱟ, ᱵᱟᱝᱟ, ᱱᱩᱭ ᱫᱚ ᱵᱟᱝᱠᱷᱟᱱ ᱵᱟᱝ ᱤᱧ ᱵᱚᱞᱚ ᱦᱚᱪᱚᱣᱟᱭᱟ᱾ ᱵᱟᱝ ᱦᱩᱭᱩᱜᱼᱟ ᱱᱤᱛ ᱫᱚ ᱵᱚᱞᱚ ᱫᱚ, ᱱᱤᱛ ᱫᱚ ᱥᱟᱨ ᱢᱤᱫᱴᱮᱱ ᱢᱤᱴᱤᱝ ᱨᱮ ᱢᱮᱱᱟᱭ ᱠᱟᱫᱮᱭᱟ᱾ ᱱᱤᱛ ᱫᱚ ᱚᱲᱟᱜ ᱨᱩᱣᱟᱹᱲ ᱪᱟᱞᱟᱜ ᱢᱮ᱾ ᱵᱟᱝ ᱦᱩᱭᱩᱜᱼᱟ, ᱱᱤᱛ ᱫᱚ ᱟᱢ ᱫᱚ ᱚᱲᱟᱜ ᱨᱩᱣᱟᱹᱲ ᱪᱟᱞᱟᱜ ᱢᱮ, ᱵᱟᱝᱠᱷᱟᱱ ᱫᱚ ᱤᱧᱟᱹᱜ ᱪᱟᱹᱠᱨᱤ ᱦᱚᱸ ᱪᱟᱞᱟᱜ ᱛᱤᱧᱟ᱾ ᱠᱟᱹᱴᱤᱡ ᱯᱚᱭᱥᱟ ᱨᱮᱭᱟᱜ ᱫᱚᱨᱠᱟᱨ ᱛᱟᱦᱮᱸ ᱠᱟᱱ ᱛᱤᱧᱟᱹ, ᱦᱚᱦᱚᱣᱟᱭ ᱠᱷᱟᱱᱮᱢ ᱟᱹᱰᱤ ᱵᱮᱥ ᱠᱚᱜᱼᱟ᱾ ᱯᱚᱭᱥᱟ ᱯᱚᱭᱥᱟ, ᱱᱤᱛᱚᱜ ᱫᱚ ᱵᱚᱞᱚ ᱫᱚ ᱵᱟᱝ ᱦᱩᱭᱩᱜᱼᱟ᱾ ᱯᱚᱭᱥᱟ ᱯᱚᱭᱥᱟ ᱠᱟᱛᱮ ᱠᱚ ᱵᱚᱞᱚᱜ ᱠᱟᱱᱟ ᱟᱨ ᱚᱯᱷᱤᱥᱟᱨ ᱴᱷᱮᱱ ᱠᱷᱚᱡ ᱠᱚ ᱤᱫᱤᱭᱮᱫᱟ᱾ ᱵᱟᱝ ᱦᱩᱭᱩᱜᱼᱟ, ᱨᱩᱣᱟᱹᱲ ᱪᱟᱞᱟᱜ ᱢᱮ᱾ ᱛᱚᱵᱮ ᱤᱧ ᱜᱤᱧ ᱨᱩᱣᱟᱹᱲ ᱪᱟᱞᱟᱜ ᱠᱟᱱᱟ᱾ ᱤᱧᱟᱹᱜ ᱦᱚᱛᱮᱡ ᱛᱮ ᱟᱢᱟᱜ ᱪᱟᱹᱠᱨᱤ ᱪᱟᱞᱟᱜ ᱛᱟᱢᱟ, ᱛᱚᱵᱮ ᱤᱧ ᱜᱤᱧ ᱨᱩᱣᱟᱹᱲ ᱪᱟᱞᱟᱜ ᱠᱟᱱᱟ᱾ ᱥᱮᱨ, ᱛᱤᱦᱤᱧ ᱢᱤᱫᱴᱮᱡ ᱜᱷᱚᱴᱚᱱᱟ ᱦᱩᱭ ᱠᱟᱱᱟ, ᱵᱟᱹᱧ ᱞᱟᱹᱭ ᱟᱠᱟᱫ ᱢᱮᱭᱟ᱾ ᱟᱨᱮ, ᱪᱮᱫ ᱜᱷᱚᱴᱚᱱᱟ? ᱞᱟᱹᱭ ᱢᱮ᱾ ᱥᱟᱨ, ᱟᱢ ᱥᱟᱶᱛᱮ ᱢᱤᱫᱴᱮᱡ ᱦᱟᱲᱟᱢ ᱦᱚᱲ ᱧᱮᱯᱮᱞᱚᱜ ᱮ ᱦᱮᱡ ᱞᱮᱱᱟ, ᱥᱟᱡᱮ ᱜᱮ ᱵᱟᱹᱧ ᱵᱚᱞᱚ ᱦᱚᱪᱚ ᱟᱠᱟᱫᱮᱭᱟ᱾ ᱟᱨᱮ, ᱦᱟᱲᱟᱢ ᱦᱚᱲ ᱚᱠᱟᱨᱮᱱ ᱠᱟᱱᱟᱭ? ᱪᱮᱫᱟᱜ ᱵᱟᱢ ᱵᱚᱞᱚ ᱦᱚᱪᱚ ᱟᱫᱮᱭᱟ? ᱢᱮᱱᱫᱟᱭ, ᱪᱚᱴᱨᱟᱭᱜᱚᱲᱟ ᱠᱷᱚᱡ ᱤᱧ ᱦᱮᱡ ᱟᱠᱟᱱᱟ, ᱯᱚᱭᱥᱟ ᱨᱮᱱᱟᱜ ᱞᱟᱹᱠᱛᱤ ᱢᱮᱱᱟᱜᱼᱟ, ᱟᱢ ᱥᱟᱶ ᱮ ᱧᱟᱯᱟᱢ ᱞᱟᱹᱜᱤᱫ᱾ ᱟᱨᱮ, ᱪᱮᱫᱟᱜ ᱵᱟᱢ ᱵᱚᱞᱚ ᱦᱚᱪᱚ ᱟᱫᱮᱭᱟ? ᱪᱮᱫᱟᱜ ᱵᱟᱢ ᱞᱟᱹᱭ ᱞᱮᱫᱟ ᱤᱧ ᱴᱷᱮᱡ? ᱪᱷᱚᱴᱨᱟᱭᱜᱚᱰᱟ ᱠᱷᱚᱱᱟᱜ ᱮ ᱦᱮᱡ ᱟᱠᱟᱱᱟ, ᱛᱟᱦᱞᱮ ᱛᱚ ᱩᱱᱤ ᱫᱚ ᱤᱧ ᱵᱟ ᱜᱮ ᱦᱩᱭᱩᱜᱼᱟ᱾ ᱫᱩ, ᱟᱢ ᱱᱤᱛᱚᱜ ᱪᱟᱞᱟᱜ ᱢᱮ᱾ ᱫᱩ, ᱟᱢ ᱫᱚ ᱱᱤᱛ ᱜᱮ ᱪᱟᱞᱟᱜ ᱢᱮ, ᱨᱩᱣᱟᱹᱲ ᱟᱹᱜᱩᱭᱮᱢ᱾ ᱵᱟᱵᱟ ᱨᱮ, ᱵᱮᱴᱟ, ᱟᱢ ᱱᱩᱱᱟᱹᱜ ᱢᱟᱨᱟᱝ ᱚᱯᱷᱤᱥ ᱨᱮᱢ ᱪᱟᱹᱠᱨᱤᱭᱟ? ᱵᱟᱝ ᱤᱧ ᱦᱮᱡ ᱞᱮᱱ ᱠᱷᱟᱡ ᱡᱟᱹᱱᱤᱡ ᱧᱮᱞ ᱦᱚᱸ ᱵᱟᱹᱧ ᱧᱮᱞ ᱠᱮᱭᱟ᱾ ᱟᱢ ᱵᱟᱢ ᱯᱟᱲᱦᱟᱣ ᱦᱚᱪᱚ ᱠᱤᱧᱟᱹ ᱵᱟ, ᱤᱧᱟᱹᱜ ᱫᱚ ᱵᱷᱚᱵᱤᱥᱥᱚᱛ ᱫᱚ ᱚᱱᱫᱷᱚᱠᱟᱨ ᱜᱮ ᱛᱟᱦᱮᱸ ᱠᱚᱜ ᱛᱤᱧᱟᱹ᱾ ᱱᱤᱛᱚᱜ ᱫᱚ ᱱᱚᱝᱠᱟ ᱫᱚ ᱵᱟᱹᱧ ᱵᱮᱱᱟᱣ ᱠᱚᱜᱼᱟ᱾ ᱵᱟᱝ ᱭᱟ ᱵᱮᱴᱟ, ᱤᱧ ᱢᱟ ᱛᱚ ᱮᱠᱷᱮᱱᱤᱧ ᱥᱟᱦᱟᱡᱽᱡᱚ ᱟᱠᱟᱫ ᱢᱮᱭᱟ᱾ ᱡᱚᱛᱚ ᱜᱮᱛᱚ ᱱᱚᱣᱟ ᱫᱚ ᱟᱢᱟᱜ ᱤᱪᱪᱷᱟᱹ ᱨᱮᱭᱟᱜ ᱠᱟᱹᱢᱤ ᱠᱟᱱᱟ᱾ ᱵᱟᱵᱟ, ᱟᱢ ᱫᱚ ᱱᱩᱱᱟᱹᱜ ᱠᱚᱥᱴᱚ ᱠᱟᱛᱮ ᱪᱮᱫᱟᱜ ᱮᱢ ᱦᱮᱡ ᱮᱱᱟ? ᱤᱧ ᱠᱷᱚᱵᱚᱨᱮᱢ ᱤᱢᱟᱹᱧ ᱠᱷᱟᱡ ᱜᱮᱥᱮ ᱤᱧ ᱢᱤᱫᱴᱮᱱ ᱜᱟᱹᱰᱤᱧ ᱠᱩᱞ ᱠᱟᱜ ᱠᱮᱭᱟ᱾ ᱦᱳᱭ ᱭᱟ ᱵᱮᱴᱟ, ᱤᱧ ᱵᱟᱲᱟᱭᱟ, ᱟᱢ ᱠᱷᱚᱵᱚᱨᱤᱧ ᱮᱢᱟᱢ ᱠᱷᱟᱡ ᱜᱟᱹᱰᱤᱢ ᱠᱩᱞ ᱠᱮᱭᱟ᱾ ᱟᱹᱰᱤ ᱞᱟᱹᱠᱛᱤ ᱜᱮ ᱯᱟᱲᱟᱣ ᱠᱟᱱ ᱛᱮ ᱤᱧ ᱛᱮᱜᱤᱧ ᱦᱮᱡ ᱮᱱᱟ ᱵᱮᱴᱟ᱾ ᱵᱤᱴᱤ ᱢᱤᱨᱩᱣᱟᱜ ᱵᱟᱯᱞᱟ ᱠᱚ ᱫᱤᱱ ᱜᱚᱴᱟᱣ ᱠᱟᱱᱟ᱾ ᱴᱟᱠᱟ ᱯᱚᱭᱥᱟ ᱨᱮᱭᱟᱜ ᱞᱟᱹᱠᱛᱤ ᱢᱮᱱᱟᱜᱼᱟ, ᱚᱱᱟ ᱦᱚᱛᱮᱡ ᱛᱮ ᱤᱧ ᱛᱮᱜᱤᱧ ᱦᱮᱡ ᱮᱱᱟ᱾ ᱤᱱᱟᱹ ᱠᱷᱟᱱ ᱫᱚ ᱧᱟᱯᱟᱢ ᱦᱚᱸ ᱦᱩᱭᱩᱜᱼᱟ᱾ ᱱᱚᱜᱼᱚᱭ ᱦᱟᱸᱜ ᱧᱮᱞ ᱧᱮᱞ ᱛᱮᱜᱮ ᱵᱟᱯᱞᱟ ᱫᱤᱱ ᱦᱚᱸ ᱥᱮᱴᱮᱨ ᱦᱤᱡᱩᱜ ᱠᱟᱱᱟ᱾ ᱴᱟᱠᱟ ᱯᱚᱭᱥᱟ ᱨᱮᱭᱟᱜ ᱟᱹᱰᱤ ᱜᱮ ᱞᱟᱹᱠᱛᱤ ᱢᱮᱱᱟᱜᱼᱟ, ᱚᱱᱟ ᱛᱮᱜᱮ ᱤᱧ ᱛᱮᱜᱤᱧ ᱦᱮᱡ ᱮᱱᱟ᱾ ᱵᱤᱴᱤ ᱢᱤᱨᱩᱣᱟᱜ ᱵᱟᱯᱞᱟ ᱨᱮᱱᱟᱜ ᱫᱚ ᱴᱟᱠᱟ ᱯᱚᱭᱥᱟ ᱫᱚ ᱟᱢ ᱜᱮ ᱵᱚᱦᱚᱱ ᱦᱩᱭᱩᱜ ᱛᱟᱢᱟ ᱵᱮᱴᱟ᱾ ᱤᱧ ᱴᱷᱮᱱ ᱢᱟᱛᱚ ᱴᱟᱠᱟ ᱯᱚᱭᱥᱟ ᱫᱚ ᱱᱤᱛᱚᱜ ᱢᱟ ᱵᱟᱹᱱᱩᱜᱼᱟ, ᱟᱢ ᱜᱮ ᱵᱚᱦᱚᱱ ᱦᱩᱭᱟᱢᱟ ᱵᱮᱴᱟ᱾ ᱦᱳᱭ ᱵᱟ, ᱚᱱᱟ ᱠᱚᱫᱚ ᱟᱢ ᱫᱚ ᱟᱞᱚᱢ ᱪᱤᱱᱛᱟᱹᱭᱟ, ᱤᱧᱤᱧ ᱵᱚᱦᱚᱱᱟ᱾ ᱡᱟᱦᱟᱸ ᱛᱤᱱᱟᱹᱜ ᱴᱟᱠᱟ ᱯᱚᱭᱥᱟ ᱠᱚ ᱞᱟᱜᱟᱜᱼᱟ, ᱤᱧᱤᱧ ᱮᱢᱟ᱾ ᱢᱟᱭᱟ, ᱛᱤᱨᱮ ᱰᱟᱝᱨᱤ ᱯᱮ ᱟᱲᱟᱜ ᱠᱚᱣᱟ? ᱛᱤᱠᱤᱱᱚᱜ ᱠᱟᱱ ᱨᱮᱦᱚᱸ ᱵᱟᱢ ᱯᱮ ᱟᱲᱟᱜ ᱠᱚᱫᱚ᱾ ᱢᱟᱭᱟ, ᱛᱤᱨᱮ ᱯᱮ ᱟᱲᱟᱜ ᱠᱚᱣᱟ? ᱱᱤᱛ ᱦᱚᱸ ᱵᱟᱢ ᱯᱮ ᱟᱲᱟᱜ ᱠᱚᱣᱟ, ᱛᱤᱠᱤᱱᱚᱜ ᱠᱟᱱᱟ᱾ ᱦᱮᱸ ᱵᱟ, ᱱᱤᱛ ᱫᱚᱞᱮ ᱟᱲᱟᱜ ᱠᱚᱣᱟ, ᱜᱟᱛᱮ ᱠᱚᱠᱚ ᱟᱲᱟᱜ ᱞᱮᱠᱚ ᱜᱮ ᱛᱚᱵᱮ ᱥᱮᱞᱮ ᱟᱲᱟᱜ ᱠᱚᱣᱟ᱾ ᱫᱩ ᱫᱩ, ᱪᱟᱲ ᱛᱮ ᱜᱟᱛᱮ ᱠᱚ ᱧᱮᱞ ᱠᱚᱢ, ᱱᱤᱛ ᱦᱚᱸ ᱵᱟᱢ ᱯᱮ ᱟᱲᱟᱜ ᱠᱚᱣᱟ, ᱛᱤᱨᱮ ᱯᱮ ᱟᱲᱟᱜ ᱠᱚᱣᱟ ᱟᱫᱚ? ᱪᱟᱞᱟᱣ ᱞᱮᱱᱟᱹᱧ, ᱱᱤᱛ ᱦᱚᱸ ᱜᱟᱛᱮ ᱠᱚ ᱫᱟᱠᱟ ᱟᱹᱣᱨᱤ ᱠᱚ ᱡᱚᱢᱟ᱾ ᱱᱤᱛ ᱦᱚᱸ ᱫᱟᱠᱟ ᱟᱹᱣᱨᱤ ᱠᱚ ᱡᱚᱢᱟ? ᱮᱭᱟ, ᱟᱫᱚ ᱛᱤ ᱨᱮᱠᱚ ᱡᱚᱢᱟ? ᱧᱮᱞ ᱠᱚᱢ ᱫᱩ, ᱛᱤᱠᱤᱱ᱾ ᱦᱮᱸ ᱫᱚ ᱵᱟᱹᱧ ᱪᱟᱞᱟᱜ ᱠᱟᱱᱟ, ᱦᱟᱯᱮᱧ ᱧᱮᱞ ᱟᱹᱜᱩᱭᱮᱫ ᱠᱚᱣᱟ᱾ ᱟᱨᱮ, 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 ᱱᱚᱣᱟ ᱜᱮᱢ ᱫᱚ ᱵᱤᱨᱟᱴ ᱤᱧ ᱠᱷᱮᱞ ᱫᱟᱲᱮᱭᱟᱜ ᱠᱟᱱᱟ᱾ ᱰᱷᱤᱝᱪᱟᱠ, ᱰᱷᱤᱝᱪᱟᱠ᱾ ᱟᱨ ᱛᱷᱚᱲᱟ, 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 ᱦᱮᱸ, ᱦᱮᱸ᱾ ᱵᱷᱩᱸᱫᱩ, ᱚᱠᱟᱭᱮᱱᱟᱢ ᱭᱟ? ᱢᱟ, ᱫᱟᱠᱟ ᱠᱚᱫᱚᱢ ᱡᱚᱢ ᱠᱮᱫᱟ ᱥᱮ ᱵᱟ? ᱪᱚᱞᱚ, ᱪᱚᱞᱚ, ᱰᱟᱝᱨᱤ ᱟᱲᱟᱜ ᱠᱚᱣᱟ ᱵᱚᱱ ᱭᱟ, ᱪᱚᱞᱚ᱾ ᱛᱤᱦᱤᱧ ᱫᱚ ᱟᱨ ᱵᱟᱝᱠᱷᱟᱱ ᱢᱟᱨᱟᱝ ᱜᱷᱩᱴᱩ ᱥᱮᱱ ᱵᱚᱱ ᱤᱫᱤ ᱠᱚᱣᱟ ᱭᱟ᱾ ᱦᱮᱸ, ᱴᱷᱤᱠ ᱜᱮᱢ ᱢᱮᱱ ᱠᱟᱫᱟ, ᱢᱟᱨᱟᱝ ᱜᱷᱩᱴᱩ ᱥᱮᱫ ᱵᱚᱱ ᱤᱫᱤ ᱠᱚᱣᱟ᱾ ᱟᱨ ᱛᱤᱦᱤᱧ ᱦᱚᱸᱭᱟ ᱢᱳᱵᱟᱭᱤᱞ ᱤᱫᱤ ᱛᱚᱨᱟᱭ ᱛᱟᱵᱚᱱ ᱢᱮ, ᱜᱮᱢ ᱠᱚᱵᱚᱱ ᱠᱷᱮᱞᱳᱜᱼᱟ᱾ ᱟᱨᱮ ᱦᱮᱸᱭᱟ, ᱢᱳᱵᱟᱭᱤᱞ ᱫᱚᱧ ᱤᱫᱤ ᱛᱚᱨᱟᱭ ᱜᱮᱭᱟ, ᱟᱞᱚᱢ ᱴᱮᱱᱥᱮᱱᱚᱜᱼᱟ ᱥᱮ, ᱢᱳᱵᱟᱭᱤᱞ ᱫᱚᱧ ᱤᱫᱤ ᱛᱚᱨᱟᱭ ᱜᱮᱭᱟ᱾ ᱦᱮᱸ ᱛᱚ, ᱪᱚᱞᱚ ᱪᱚᱞᱚ, ᱞᱚᱜᱚᱱ ᱞᱟᱝ ᱟᱲᱟᱜ ᱠᱚᱣᱟ᱾ ᱦᱮᱸ ᱛᱚ, ᱪᱚᱞᱚ, ᱞᱚᱜᱚᱱ ᱟᱲᱟᱜ ᱠᱚ ᱛᱟᱞᱟᱝ ᱢᱮ, ᱪᱚᱞᱚ᱾ ᱦᱟᱹᱨ ᱰᱟᱝᱨᱤ, ᱚᱠᱟ ᱥᱮᱫ ᱠᱚ ᱪᱟᱞᱟᱜ ᱠᱟᱱᱟ ᱭᱟ? ᱜᱷᱩᱨ, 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 ᱜᱷᱩᱨ ᱱᱟ᱾ ᱦᱳ, ᱦᱳ, ᱰᱟᱝᱨᱤ, ᱦᱳ᱾ ᱦᱟ, ᱜᱷᱩᱨ, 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 ᱦᱟ, ᱰᱟᱝᱨᱤ, ᱦᱟ᱾ ᱵᱮ, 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 ᱦᱟᱱᱛᱮ ᱪᱟᱞᱟᱜ ᱠᱟᱱᱟᱭ, ᱪᱟᱞᱟᱜ ᱠᱟᱱᱟᱭ, ᱪᱟᱞᱟᱜ ᱠᱟᱱᱟᱭ᱾ ᱮ, ᱢᱟᱭᱟ, ᱪᱮᱛᱟᱱ ᱥᱮᱫ, ᱪᱮᱛᱟᱱ ᱥᱮᱫ, ᱜᱩᱞᱤᱭᱮᱢ, ᱜᱩᱞᱤᱭᱮᱢ, ᱜᱚᱡ ᱱᱟᱭ᱾ ᱢᱟᱭᱟ ᱴᱚᱭᱟ, ᱟᱢ ᱫᱚ ᱜᱮᱢ ᱜᱮᱢ ᱠᱷᱮᱞᱳᱜ ᱠᱟᱱ ᱫᱚᱭᱟ᱾ ᱮᱭᱟ ᱴᱚᱭᱟ, ᱵᱩᱡᱽ ᱢᱮᱭᱟ, ᱞᱟᱜᱟ ᱜᱚᱲᱚᱣᱟᱹᱧ ᱢᱮ, ᱮᱱᱟᱱ ᱠᱷᱚᱱ ᱜᱮᱢ ᱜᱮᱢ ᱠᱷᱮᱞᱳᱜ ᱠᱟᱱᱟ᱾ ᱦᱟ, ᱦᱟ, ᱜᱷᱩᱨ, ᱜᱷᱩᱨ, ᱜᱷᱩᱨ᱾ ᱦᱳ, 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 ᱦᱤᱢ, ᱱᱩᱭ ᱯᱮᱴᱷᱟ ᱟᱲᱟᱝ ᱵᱩᱡᱽ ᱜᱮ ᱵᱟᱭ ᱵᱩᱡᱟ, ᱮᱴᱟᱜ ᱥᱮᱫ ᱜᱮ ᱧᱤᱨ ᱵᱟᱲᱟᱭᱟ᱾ ᱮ ᱵᱷᱩᱸᱫᱩ, ᱱᱟᱸᱰᱮ ᱦᱤᱡᱩᱜ ᱛᱟᱞᱟᱝ ᱢᱮᱭᱟ, ᱰᱟᱝᱨᱤ ᱫᱚᱠᱚ ᱟᱹᱛᱤᱧ ᱦᱚᱪᱚᱣᱟᱱ, ᱱᱚᱸᱰᱮ ᱜᱮᱢ ᱞᱟᱝ ᱠᱷᱮᱞᱟ᱾ ᱦᱮᱸ ᱛᱚᱧ ᱪᱟᱞᱟᱜ ᱠᱟᱱᱟ, ᱟᱞᱮᱨᱮᱱ ᱜᱟᱹᱭᱤᱧ ᱟᱹᱪᱩᱨ ᱦᱚᱴᱚ ᱠᱟᱭ ᱜᱮᱧ ᱪᱟᱞᱟᱜ ᱠᱟᱱᱟ᱾ ᱭᱟ, ᱡᱷᱩᱠ, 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 ᱪᱮᱛᱟᱱ ᱥᱮᱫ ᱭᱟ, ᱪᱮᱛᱟᱱ ᱥᱮᱫ ᱭᱟ, ᱧᱤᱨᱟᱢ ᱭᱟ, ᱧᱤᱨᱟᱢ ᱭᱟ᱾ ᱮᱭᱟ, ᱫᱮᱱ ᱠᱟᱹᱴᱤᱡ, ᱤᱧ ᱠᱷᱮᱞ ᱦᱚᱪᱚᱧ ᱛᱟᱞᱟᱝ ᱢᱮ ᱜᱮᱢ᱾ ᱵᱟᱝ ᱭᱟ, ᱦᱟᱯᱮ, ᱤᱧ ᱜᱮ ᱠᱷᱮᱞ ᱛᱮ ᱟᱹᱣᱨᱤᱧ ᱵᱷᱟᱜᱟᱜᱼᱟ, ᱠᱷᱮᱞ ᱛᱮᱧ ᱵᱷᱟᱜᱟᱣ ᱞᱮᱱ ᱜᱮ᱾ ᱮᱱᱟᱱ ᱠᱷᱚᱱᱮᱢ ᱠᱷᱮᱞ ᱠᱟᱱ ᱨᱮᱦᱚᱸ ᱟᱹᱣᱨᱤᱢ ᱵᱷᱟᱜᱟᱜᱼᱟ, ᱤᱧ ᱫᱚ ᱛᱤᱨᱮᱧ ᱠᱷᱮᱞᱟ? ᱟᱢ ᱦᱚᱸ ᱟᱢ ᱵᱟ ᱯᱷᱳᱱ ᱦᱟᱛᱟᱣ ᱦᱚᱪᱚᱭᱮᱢ ᱭᱟ, ᱮᱸᱰᱮ ᱠᱷᱟᱡ ᱢᱤᱫ ᱥᱚᱸᱜᱮ ᱛᱮᱞᱟᱝ ᱠᱷᱮᱞᱟ᱾ ᱟᱢ ᱫᱚ ᱩᱠᱩᱨ ᱟᱢ ᱵᱟ ᱫᱚᱢ ᱦᱟᱛᱟᱣ ᱦᱚᱪᱚᱭᱮ ᱠᱟᱱᱟ? ᱟᱫᱚ ᱯᱚᱭᱥᱟ ᱵᱟᱹᱱᱩᱜ ᱛᱟᱞᱮ ᱫᱚᱭᱟ, ᱵᱟᱠᱷᱟᱱᱤᱧ ᱦᱟᱛᱟᱣ ᱠᱮᱭᱟ᱾ ᱦᱮᱸ ᱛᱚ, ᱦᱮᱸ ᱛᱚ, ᱟᱨ ᱱᱤᱭᱟᱹ ᱫᱚᱱᱤᱧ ᱠᱷᱮᱞ ᱞᱮᱱ ᱜᱮ ᱟᱨᱤᱧ ᱮᱢᱟᱢ ᱠᱟᱱᱟ ᱦᱟᱸᱜ᱾ ᱩᱱᱤ ᱛᱚ ᱨᱤᱪᱷᱟᱹ ᱰᱟᱝᱨᱤ ᱟᱹᱜᱩᱭᱮᱫ ᱠᱚᱣᱟ, ᱤᱧ ᱨᱮᱱ ᱜᱟᱛᱮ ᱫᱩᱧ ᱧᱟᱢ ᱠᱟᱫᱮᱭᱟ᱾ ᱟᱢ ᱫᱚ ᱠᱷᱮᱞ ᱠᱷᱟᱡ ᱠᱷᱮᱞᱳᱜ ᱢᱮ ᱛᱚ, ᱠᱷᱮᱞ ᱦᱚᱸ ᱵᱟᱢ ᱠᱷᱮᱞ ᱦᱚᱪᱚᱣᱟᱹᱧ ᱠᱟᱱᱟ᱾ ᱦᱟ, ᱜᱩᱨ ᱜᱩᱨ, ᱦᱟ, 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 ᱢᱚᱡᱽ ᱛᱮ ᱟᱹᱛᱤᱧ ᱯᱮ, ᱦᱮᱸ, ᱢᱚᱡᱽ ᱛᱮ᱾ ᱦᱳ, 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 ᱰᱟᱝᱨᱤ, ᱦᱳ, ᱦᱳ᱾ ᱪᱤᱞᱤᱭᱟ ᱨᱤᱴᱷᱟᱹ, ᱛᱮᱦᱮᱧ ᱫᱚ ᱵᱟᱢ ᱟᱹᱜᱩ ᱟᱠᱟᱫ ᱛᱟᱞᱟᱝᱟ ᱯᱟᱛᱲᱟ ᱯᱤᱴᱷᱟᱹ? ᱵᱟᱝ ᱭᱟ ᱵᱷᱩᱸᱫᱩ, ᱛᱮᱦᱮᱧ ᱫᱚ ᱵᱟᱹᱧ ᱟᱹᱜᱩ ᱟᱠᱟᱫᱟ᱾ ᱱᱚᱜᱼᱚᱭ ᱧᱮᱞ ᱛᱟᱞᱟᱝ ᱢᱮ, ᱛᱮᱦᱮᱧ ᱫᱚ ᱪᱚᱥᱢᱟᱧ ᱟᱹᱜᱩ ᱟᱠᱟᱫ ᱛᱟᱞᱟᱝᱟ, ᱪᱚᱥᱢᱟ᱾ ᱪᱚᱥᱢᱟ? ᱪᱚᱥᱢᱟ ᱫᱚ ᱪᱮᱫ ᱞᱟᱹᱜᱤᱫ ᱮᱢ ᱟᱹᱜᱩ ᱟᱠᱟᱫᱟ ᱭᱟ? ᱠᱟᱲᱟᱭᱮᱱᱟᱢ ᱥᱮ ᱪᱮᱫ? ᱵᱟᱝ ᱭᱟ ᱵᱷᱩᱸᱫᱩ, ᱟᱢ ᱫᱚ ᱵᱷᱩᱸᱫᱩ ᱜᱮᱢ ᱛᱟᱦᱮᱸᱭᱮᱱᱟ᱾ ᱛᱚᱵᱮ ᱭᱟ ᱪᱮᱫ ᱞᱟᱹᱜᱤᱫ ᱮᱢ ᱟᱹᱜᱩ ᱟᱠᱟᱫᱟ, ᱞᱟᱹᱭ ᱢᱮ᱾ ᱮᱭᱟ ᱵᱷᱩᱸᱫᱩ, ᱢᱮᱨᱚᱢ, ᱵᱷᱤᱰᱤ, ᱰᱟᱝᱨᱤ ᱡᱟᱦᱟᱸ ᱛᱤᱱᱟᱹᱜ ᱥᱟᱺᱜᱤᱧ ᱜᱮᱠᱚ ᱦᱮᱞᱟᱜ, ᱱᱚᱣᱟ ᱪᱚᱥᱢᱟ ᱦᱚᱨᱚᱜ ᱞᱮᱠᱷᱟᱡ ᱡᱚᱛᱚ ᱠᱚ ᱧᱮᱞ ᱧᱟᱢᱚᱜᱼᱟ᱾ ᱡᱟᱦᱟᱸ ᱛᱤᱱᱟᱹᱜ ᱥᱟᱺᱜᱤᱧ ᱜᱮᱠᱚ ᱦᱮᱞᱟᱜ, ᱡᱚᱛᱚ ᱠᱚ ᱧᱮᱞ ᱧᱟᱢᱚᱜᱼᱟ᱾ ᱢᱮᱨᱚᱢ, ᱵᱷᱤᱰᱤ, ᱰᱟᱝᱨᱤ ᱮᱸᱰᱮ ᱠᱷᱟᱡ ᱵᱟᱝ ᱠᱚ ᱟᱫᱚᱜᱼᱟ᱾ ᱵᱟᱨᱮ ᱨᱤᱴᱷᱟᱹ, ᱱᱮᱛᱟᱨ ᱫᱚᱭᱟ ᱵᱩᱫᱽᱫᱷᱤ ᱠᱚ ᱵᱟᱹᱲᱛᱤ ᱪᱟᱞᱟᱜ ᱠᱟᱱ ᱛᱟᱢ ᱫᱚ, ᱪᱮᱫ ᱠᱚᱢ ᱡᱚᱢᱮᱜᱼᱟ? ᱟᱹᱰᱤ ᱵᱷᱟᱹᱜᱤ ᱵᱷᱟᱹᱜᱤ ᱡᱤᱱᱤᱥ ᱤᱧ ᱡᱚᱢ ᱫᱟᱭᱟ᱾ ᱤᱧ ᱫᱚ ᱟᱹᱰᱤᱢ ᱵᱤᱞᱚᱢ ᱠᱮᱫ ᱫᱚᱭᱟ, ᱟᱹᱰᱤ ᱜᱷᱟᱹᱲᱤᱡ ᱯᱚᱨ ᱰᱟᱝᱨᱤᱢ ᱟᱹᱜᱩᱭᱮᱫ ᱠᱚᱣᱟ, ᱚᱠᱟᱛᱮᱢ ᱪᱟᱞᱟᱣ ᱞᱮᱱᱟ? ᱥᱮᱛᱟᱜ ᱨᱮᱜᱮ ᱜᱩᱰᱩ ᱜᱚᱡ ᱞᱮ ᱥᱮᱱ ᱞᱮᱱᱟ ᱭᱟ ᱢᱟᱨᱥᱟᱞ ᱛᱟᱞᱮ, ᱚᱱᱟ ᱛᱮᱜᱮ ᱛᱚ ᱜᱩᱰᱩ ᱡᱤᱞ ᱡᱚᱢ ᱠᱟᱛᱮ ᱵᱩᱫᱽᱫᱷᱤ ᱵᱟᱹᱲᱛᱤᱜ ᱠᱟᱱ ᱛᱤᱧᱟ᱾ ᱮᱭ ᱵᱷᱩᱸᱫᱩ ᱟᱨ ᱨᱤᱴᱷᱟᱹ, ᱚᱸᱰᱮ ᱫᱚ ᱪᱮᱠᱟᱭ ᱫᱟᱵᱮᱱ? ᱫᱩ ᱰᱟᱝᱨᱤ ᱟᱹᱪᱩᱨ ᱠᱚᱵᱮᱱ᱾ ᱮᱭᱟ, ᱴᱚᱭᱟ ᱥᱟᱨᱟ ᱠᱷᱚᱱ ᱜᱮᱢᱮ ᱠᱷᱮᱞᱳᱜ ᱠᱟᱱᱟ ᱭᱟ ᱟᱨ ᱟᱞᱟᱝ ᱫᱚ ᱰᱟᱝᱨᱤ ᱟᱹᱪᱩᱨ ᱦᱚᱪᱚᱭᱮᱫ ᱞᱟᱝᱟ ᱭᱟ᱾ ᱦᱮᱸ ᱭᱟ, ᱴᱚᱭᱟ ᱫᱚ ᱥᱟᱨᱟ ᱠᱷᱚᱱ ᱜᱮᱢᱮ ᱠᱷᱮᱞ ᱠᱟᱱᱟ, ᱢᱳᱵᱟᱭᱤᱞ ᱢᱮᱱᱟᱜ ᱛᱟᱭᱟ ᱭᱟ ᱩᱱᱤᱭᱟᱜ ᱫᱚ᱾ ᱟᱞᱟᱝ ᱦᱚᱸ ᱚᱲᱟᱜ ᱨᱮ ᱢᱳᱵᱟᱭᱤᱞ ᱞᱟᱝ ᱦᱟᱛᱟᱣ ᱦᱚᱪᱚ ᱠᱚᱣᱟ ᱛᱚ, ᱤᱱᱟᱹ ᱠᱷᱟᱡ ᱜᱮᱢ ᱞᱟᱝ ᱠᱷᱮᱞᱳᱜᱼᱟ᱾ ᱵᱟᱝ ᱭᱟ, ᱟᱞᱮᱭᱟᱜ ᱫᱚ ᱯᱚᱭᱥᱟ ᱵᱟᱹᱱᱩᱜᱼᱟ, ᱵᱟᱠᱷᱟᱡ ᱫᱚᱧ ᱦᱟᱛᱟᱣ ᱦᱚᱪᱚ ᱠᱮᱠᱚᱣᱟ ᱚᱲᱟᱜ ᱨᱮ᱾ ᱵᱟᱲᱟᱭᱟᱢ ᱨᱤᱴᱷᱟᱹ, ᱤᱧ ᱴᱷᱮᱱ ᱢᱤᱫᱴᱮᱱ ᱟᱭᱰᱤᱭᱟ ᱢᱮᱱᱟᱜᱼᱟ, ᱢᱳᱵᱟᱭᱤᱞ ᱦᱟᱛᱟᱣ ᱨᱮᱱᱟᱜ ᱵᱮᱨᱟᱴ ᱞᱟᱹᱴᱩ ᱟᱭᱰᱤᱭᱟᱧ ᱠᱷᱩᱞᱟᱹᱣ ᱠᱟᱫᱟ᱾ ᱟᱭᱰᱤᱭᱟ? ᱚᱱᱠᱟᱱ ᱪᱮᱫ ᱟᱭᱰᱤᱭᱟ ᱭᱟ? ᱟᱭᱰᱤᱭᱟ, ᱵᱤᱨᱟᱴ ᱟᱭᱰᱤᱭᱟ ᱤᱧᱟᱹᱜ ᱵᱚᱦᱚᱜ ᱨᱮ ᱦᱮᱡ ᱠᱟᱱᱟ ᱭᱟ, ᱟᱢ ᱧᱮᱞᱟᱢ ᱥᱮ᱾ ᱟᱨᱮ, ᱚᱱᱠᱟᱱ ᱪᱮᱫ ᱟᱭᱰᱤᱭᱟ? ᱞᱟᱹᱭ ᱛᱟᱞᱟᱝ ᱢᱮᱭᱟ, ᱪᱮᱫ ᱟᱭᱰᱤᱭᱟ ᱠᱟᱱᱟ? ᱟᱸᱡᱚᱢ ᱢᱮ, ᱞᱟᱹᱭᱫᱤᱧ, ᱱᱚᱣᱟ ᱠᱟᱛᱷᱟ ᱫᱚ ᱦᱚᱲ ᱠᱚᱫᱚ ᱟᱨ ᱟᱞᱚᱢ ᱞᱟᱹᱭ ᱟᱠᱚᱣᱟ, ᱟᱞᱟᱝ ᱢᱚᱫᱽᱫᱷᱮ ᱜᱮ ᱛᱟᱦᱮᱱᱟ᱾ ᱦᱮᱸ ᱛᱚ, ᱦᱮᱸ ᱛᱚ, ᱵᱟᱹᱧ ᱞᱟᱹᱭ ᱟᱠᱚᱣᱟ, ᱚᱠᱚᱭ ᱦᱚᱸ ᱵᱟᱹᱧ ᱞᱟᱹᱭ ᱟᱠᱚᱣᱟ, ᱚᱱᱟ ᱫᱚ ᱟᱞᱟᱝ ᱢᱚᱫᱽᱫᱷᱮ ᱨᱮᱜᱮ ᱛᱟᱦᱮᱱᱟ᱾ ᱪᱮᱫ ᱟᱭᱰᱤᱭᱟ ᱠᱟᱱᱟ, ᱞᱟᱹᱭ ᱢᱮᱥᱮ ᱭᱟ᱾ ᱵᱩᱡᱽ ᱫᱟᱢ ᱭᱟ ᱨᱤᱴᱷᱟᱹ, ᱜᱩᱯᱤ ᱜᱩᱯᱤ ᱛᱮᱜᱮ ᱢᱤᱫᱴᱮᱡ ᱢᱮᱨᱚᱢ ᱞᱟᱝ ᱟᱹᱠᱷᱨᱤᱧᱮᱭᱟ, ᱜᱟᱡᱫᱮ ᱴᱟᱠᱟ ᱦᱩᱭᱩᱜ ᱛᱟᱞᱟᱝᱟ, ᱚᱱᱟ ᱛᱮᱜᱮ ᱢᱳᱵᱟᱭᱤᱞ ᱞᱟᱝ ᱦᱟᱛᱟᱣᱟ᱾ ᱵᱩᱫᱽᱫᱷᱤ ᱫᱚ ᱴᱷᱤᱠ ᱜᱮᱢ ᱞᱟᱹᱭ ᱫᱟᱭᱟ ᱵᱷᱩᱸᱫᱩ, ᱱᱚᱣᱟ ᱜᱮ ᱠᱚᱨᱟᱣ ᱦᱩᱭᱩᱜᱼᱟ᱾ ᱢᱮᱱᱠᱷᱟᱱ ᱪᱮᱫ ᱞᱮᱠᱟᱛᱮ ᱜᱩᱯᱤ ᱜᱩᱯᱤ ᱛᱮᱫᱚ ᱞᱟᱝ ᱟᱹᱠᱷᱨᱤᱧᱮᱭᱟ? ᱟᱨᱮ, ᱟᱸᱡᱚᱢ ᱢᱮᱥᱮ, ᱤᱧᱟᱹᱜ ᱟᱭᱰᱤᱭᱟ ᱛᱮ ᱟᱸᱡᱚᱢ ᱞᱮᱢ᱾ ᱞᱟᱹᱭ ᱢᱮ, ᱞᱟᱹᱭ ᱢᱮ᱾ ᱱᱚᱛᱮ ᱨᱮᱜᱮ ᱜᱩᱯᱤ ᱜᱩᱯᱤ ᱛᱮ ᱢᱤᱫᱴᱮᱱ ᱵᱷᱟᱞᱤ ᱧᱚᱜ ᱢᱮᱨᱚᱢ ᱞᱟᱝ ᱛᱚᱞ ᱦᱚᱴᱚ ᱠᱟᱭᱟ, ᱤᱱᱟᱹ ᱠᱷᱟᱡ ᱫᱚ ᱚᱲᱟᱜ ᱵᱟᱝ ᱮ ᱪᱟᱞᱟᱣ ᱠᱚᱜᱼᱟ᱾ ᱴᱚᱭᱟ ᱛᱟᱠᱚ ᱨᱮ ᱢᱮᱨᱚᱢ ᱜᱮᱞᱟᱝ ᱛᱚᱞ ᱦᱚᱴᱚ ᱠᱟᱭᱟ, ᱩᱱᱤ ᱜᱮᱛᱚ ᱜᱮᱢᱮ ᱠᱷᱮᱞ ᱠᱟᱱᱟ, ᱵᱟᱝ ᱮ ᱠᱷᱮᱞ ᱦᱚᱪᱚ ᱟᱞᱟᱝ ᱠᱟᱱᱟ᱾ ᱰᱟᱝᱨᱤ ᱠᱷᱟᱹᱲ ᱠᱟᱛᱮ ᱟᱞᱟᱝ ᱫᱚ ᱪᱟᱲᱢᱟᱲ ᱞᱟᱝ ᱦᱤᱡᱩᱜᱼᱟ ᱜᱩᱯᱤ ᱯᱟᱞ ᱥᱮᱡ, ᱟᱨ ᱵᱤᱧᱟᱜ ᱢᱟᱭᱟᱝ ᱠᱚᱞᱟᱝ ᱡᱷᱤᱨᱚ ᱡᱷᱚᱨᱚ ᱠᱟᱜᱼᱟ, ᱟᱞᱟᱝ ᱫᱚ ᱢᱮᱨᱚᱢ ᱞᱟᱝ ᱠᱤᱰᱱᱮᱯᱮᱭᱟ᱾ ᱛᱚᱵᱮ ᱠᱷᱟᱡ ᱠᱚ ᱢᱮᱱᱟ, ᱦᱮᱸ ᱡᱟᱹᱱᱤᱡ ᱦᱟᱰᱜᱟᱨ ᱵᱟᱠᱷᱟᱡ ᱛᱩᱭᱩ ᱠᱚ ᱡᱚᱢ ᱟᱠᱟᱫᱮᱭᱟ᱾ ᱟᱨ ᱟᱞᱟᱝ ᱫᱚ ᱢᱩᱥᱞᱟᱹ ᱴᱷᱮᱡ ᱤᱫᱤ ᱠᱟᱛᱮ ᱞᱟᱝ ᱟᱹᱠᱷᱨᱤᱧ ᱠᱮᱫᱮ ᱜᱮ, ᱤᱱᱟᱹ ᱠᱷᱟᱱ ᱯᱚᱭᱥᱟ ᱦᱩᱭᱮᱱ ᱛᱟᱞᱟᱝ ᱜᱮ᱾ ᱣᱟ ᱵᱷᱩᱸᱫᱩ ᱣᱟ, ᱵᱤᱨᱟᱴ ᱜᱨᱮᱴ ᱟᱭᱰᱤᱭᱟᱢ ᱞᱟᱹᱭ ᱠᱟᱫ ᱛᱟᱞᱟᱝᱟ, ᱜᱨᱮᱴ ᱟᱭᱰᱤᱭᱟ᱾ ᱱᱚᱝᱠᱟ ᱜᱮᱞᱟᱝ ᱵᱩᱫᱽᱫᱷᱤᱭᱟ, ᱮᱱᱮ ᱠᱷᱟᱡ ᱴᱚᱭᱟ ᱞᱮᱠᱟ ᱯᱷᱳᱱ ᱞᱟᱝ ᱦᱟᱛᱟᱣᱟ ᱟᱨ ᱯᱩᱨᱟᱹ ᱜᱮᱢ ᱞᱟᱝ ᱠᱷᱮᱞᱟ᱾ ᱮ, ᱪᱚᱞᱚᱭᱟ, ᱚᱲᱟᱜ ᱵᱚᱱ ᱠᱷᱟᱹᱲ ᱠᱚᱣᱟ, ᱰᱟᱝᱨᱤ 12ᱴᱟᱭ ᱛᱟᱵ ᱠᱮᱫᱟ, ᱛᱤᱨᱮᱵᱚᱱ ᱠᱷᱟᱹᱲ ᱠᱚᱣᱟ? ᱦᱮᱸ ᱫᱚᱭᱟ, ᱪᱚᱞᱚ ᱵᱚᱱ ᱠᱷᱟᱹᱲ ᱠᱚᱣᱟ, ᱱᱟᱥᱮᱱᱟᱜ ᱵᱟᱹᱯᱩᱧ ᱠᱩᱞᱤ ᱞᱟᱭ ᱜᱮ᱾ ᱵᱟᱹᱯᱩ, ᱪᱚᱞᱚ ᱰᱟᱝᱨᱤ ᱵᱚᱱ ᱠᱷᱟᱹᱲ ᱠᱚᱣᱟ᱾ ᱮᱭᱟ ᱵᱷᱩᱱᱫᱩ, ᱥᱚᱵ ᱮᱢ ᱨᱮᱰᱤ ᱟᱠᱟᱫᱟ ᱛᱚ? ᱱᱚᱛᱮ ᱨᱮ ᱢᱮᱨᱚᱢ ᱮᱢ ᱛᱚᱞ ᱦᱚᱴᱚ ᱟᱠᱟᱫᱮᱭᱟ ᱛᱚ? ᱥᱚᱵ ᱨᱮᱰᱤ? ᱦᱮᱸᱭᱟ, ᱥᱚᱵ ᱤᱧ ᱨᱮᱰᱤ ᱟᱠᱟᱫᱟ᱾ ᱟᱢ ᱫᱚ ᱟᱞᱚᱢ ᱴᱮᱱᱥᱮᱱᱚᱜᱼᱟ ᱥᱮ, ᱮᱠᱫᱚᱢ ᱟᱞᱚᱢ ᱴᱮᱱᱥᱮᱱᱚᱜᱼᱟ᱾ ᱪᱚᱞᱚ ᱰᱟᱝᱨᱤ ᱵᱚᱱ ᱠᱷᱟᱹᱲ ᱠᱚᱣᱟ᱾ ᱵᱟᱹᱯᱩ, ᱟᱭᱢᱟ ᱵᱟᱡᱟᱣ ᱮᱱᱟ, ᱪᱚᱞᱚ ᱱᱤᱛ ᱫᱚᱵᱚᱱ ᱠᱷᱟᱹᱲ ᱞᱮᱠᱚ ᱜᱮ᱾ ᱦᱮᱸ, ᱪᱚᱞᱚ ᱛᱚᱵᱮ ᱵᱚᱱ ᱠᱷᱟᱹᱲ ᱠᱚᱣᱟ᱾ ᱮ ᱴᱚᱭᱟ, ᱪᱚᱞᱚ ᱞᱟᱜᱟ ᱠᱚᱢ ᱭᱟ, ᱥᱟᱨᱟ ᱠᱷᱚᱱ ᱜᱮᱢ ᱜᱮᱢ ᱠᱷᱮᱞᱳᱜ ᱠᱟᱱ ᱫᱮᱭᱟ, ᱵᱟᱢ ᱵᱷᱟᱜᱟᱜ ᱠᱟᱱᱟ, ᱪᱚᱞᱚ ᱞᱟᱜᱟ ᱦᱚ ᱠᱚᱢ᱾ ᱦᱮᱸ ᱜᱚᱲᱚᱢ, ᱛᱮᱦᱮᱧ ᱫᱚ ᱟᱹᱰᱤ ᱪᱟᱴ ᱯᱮ ᱨᱩᱣᱟᱹᱲ ᱜᱚᱫ ᱮᱱᱟ ᱥᱠᱩᱞ ᱠᱷᱚᱱ ᱫᱚ᱾ ᱦᱮᱸ ᱵᱟᱹᱯᱩ, ᱛᱮᱦᱮᱧ ᱫᱚ ᱥᱚᱱᱤᱵᱟᱨ ᱠᱟᱱᱟ, ᱦᱟᱯ ᱵᱮᱞᱟ ᱥᱠᱩᱞ ᱦᱩᱭᱮᱱ ᱛᱟᱞᱮᱭᱟ, ᱚᱱᱟᱛᱮ ᱪᱟᱲ ᱛᱮᱞᱮ ᱨᱩᱣᱟᱹᱲ ᱦᱮᱡ ᱮᱱᱟ᱾ ᱚ, ᱦᱮᱸᱛᱚ ᱢᱟᱥᱮ, ᱢᱮᱨᱚᱢ ᱵᱷᱤᱰᱤ ᱠᱚ ᱜᱚᱲᱟ ᱨᱮ ᱠᱷᱟᱹᱲ ᱠᱟᱠᱚ ᱢᱮ, ᱱᱤᱛᱚᱜ ᱞᱟᱸᱜᱟ ᱛᱷᱟᱠᱟ ᱜᱤᱧ ᱵᱩᱡᱽ ᱫᱟ ᱟᱹᱰᱤ᱾ ᱦᱮᱸ ᱛᱚ ᱢᱟ ᱵᱟᱹᱯᱩ, ᱟᱢ ᱫᱚ ᱡᱤᱨᱟᱹᱜ ᱢᱮ, ᱤᱧ ᱦᱟᱸᱜ ᱡᱚᱛᱚᱧ ᱠᱷᱟᱹᱲ ᱠᱟᱠᱚ ᱠᱟᱱᱟ ᱜᱚᱲᱟ ᱨᱮ᱾ ᱢᱟ, ᱢᱮᱨᱚᱢ ᱢᱟ ᱛᱚ ᱵᱟᱭ ᱧᱮᱞᱚᱜ ᱠᱟᱱ, ᱚᱠᱟ ᱥᱮᱫ ᱨᱮ ᱪᱚᱭ ᱵᱟᱹᱜᱤ ᱦᱚᱴᱚ ᱠᱟᱫᱮ, ᱢᱚᱸᱡᱽ ᱛᱮ ᱵᱟᱭ ᱧᱮᱞ ᱠᱚᱣᱟ ᱵᱟᱹᱯᱩ ᱦᱚᱸ᱾ ᱵᱟᱹᱯᱩ, ᱮ ᱵᱟᱹᱯᱩ! ᱦᱮᱸ ᱜᱚᱲᱚᱢ, ᱞᱟᱹᱭ ᱢᱮ ᱪᱮᱫ? ᱵᱟᱹᱯᱩ, ᱟᱵᱚᱨᱮᱱ ᱢᱤᱫᱴᱮᱡ ᱢᱮᱨᱚᱢ ᱢᱟ ᱛᱚ ᱵᱟᱭ ᱦᱮᱡ ᱠᱟᱱ, ᱚᱠᱟ ᱨᱮ ᱪᱚᱢ ᱵᱟᱹᱜᱤ ᱦᱚᱴᱚ ᱠᱟᱫᱮᱭᱟ? ᱳᱦᱳ, ᱚᱠᱟ ᱨᱮ ᱪᱚᱭ ᱛᱟᱦᱮᱸᱭᱮᱱ ᱢᱟ? ᱚᱠᱟ ᱡᱷᱩᱲ ᱠᱚᱨᱮ ᱪᱚᱠᱚ ᱵᱚᱞᱚᱜᱼᱟ ᱢᱮᱨᱚᱢ ᱜᱮ, ᱱᱤᱛᱚᱜ ᱟᱨᱚ ᱯᱟᱸᱡᱟ ᱟᱹᱜᱩᱭᱟ᱾ ᱦᱮᱸᱛᱚ ᱜᱚᱲᱚᱢ, ᱢᱟ ᱛᱚᱵᱮ ᱟᱢ ᱫᱚ ᱫᱟᱜ ᱢᱟᱹᱲᱤ ᱠᱚ ᱡᱚᱢ ᱢᱮ, ᱤᱧ ᱜᱤᱧ ᱯᱟᱸᱡᱟ ᱟᱹᱜᱩ ᱞᱟᱭ ᱜᱮ᱾ ᱚᱠᱟ ᱡᱷᱩᱲ ᱠᱚᱨᱮ ᱪᱚᱠᱚ ᱵᱚᱞᱚ ᱠᱚᱜᱼᱟ ᱱᱩᱠᱩ ᱢᱮᱨᱚᱢ ᱦᱚᱸ, ᱢᱟ ᱟᱨᱚ ᱱᱤᱛᱚᱜ ᱯᱟᱸᱡᱟ ᱟᱹᱜᱩᱭ ᱢᱮ᱾ ᱮᱠᱮ ᱛᱚᱧ ᱛᱷᱟᱠᱟᱣ ᱠᱟᱱᱟ, ᱟᱨᱚ ᱱᱚᱣᱟ ᱛᱷᱟᱠᱟᱣ ᱨᱮᱠᱚ ᱯᱟᱸᱡᱟ ᱦᱚᱪᱚᱧ ᱠᱟᱱᱟ᱾ ᱚᱠᱟ ᱥᱮᱫ ᱮᱢ ᱯᱟᱸᱡᱟᱭᱮᱭᱟ ᱱᱩᱭ ᱦᱚᱸ, ᱢᱟᱥᱮ ᱱᱚᱣᱟ ᱡᱷᱩᱲ ᱠᱚᱨᱮ, ᱵᱟᱵᱟᱨᱮ᱾ ᱦᱮᱸ, ᱱᱚᱣᱟ ᱠᱚᱨᱮ ᱢᱟ ᱢᱟᱭᱟᱢ ᱠᱚ ᱧᱮᱞᱚᱜ ᱠᱟᱱ, ᱥᱮ ᱥᱮᱛᱟ ᱦᱟᱰᱜᱟᱨ ᱮᱢᱟᱱ ᱠᱚ ᱡᱚᱢ ᱠᱮᱫᱮᱭᱟ ᱢᱮᱨᱚᱢ ᱫᱚ? ᱱᱮᱛᱟᱨ ᱫᱚ ᱥᱮᱛᱟ ᱦᱚᱸ ᱫᱚᱢᱮ ᱠᱚ ᱥᱟᱸᱜᱮ ᱟᱠᱟᱱᱟ, ᱥᱮᱛᱟ ᱜᱮᱪᱚ ᱠᱚ ᱡᱚᱢ ᱠᱮᱫᱮ, ᱢᱟ ᱱᱤᱛ ᱫᱚ ᱚᱠᱟᱨᱮᱢ ᱯᱟᱸᱡᱟᱭᱮᱭᱟ? ᱤᱥ, ᱱᱚᱜᱼᱚᱭ ᱱᱚᱣᱟ ᱠᱚᱨᱮ ᱢᱟ ᱢᱟᱭᱟᱝ ᱠᱚ ᱫᱚᱢᱮ ᱧᱮᱞᱚᱜ ᱠᱟᱱ᱾ ᱵᱟᱦ, ᱵᱟᱠᱷᱟᱱ ᱤᱧ ᱫᱚ ᱚᱲᱟᱜ ᱜᱤᱧ ᱪᱟᱞᱟᱣ ᱞᱮᱱ ᱜᱮ, ᱡᱚᱢ ᱠᱮᱫᱮᱭᱟ ᱠᱚ ᱡᱟᱹᱱᱤᱡ ᱥᱮᱛᱟ ᱮᱢᱟᱱ ᱠᱚ᱾ ᱮ ᱦᱮ, ᱱᱚᱣᱟ ᱠᱚᱨᱮ ᱢᱟ ᱫᱚᱢᱮ ᱢᱟᱭᱟᱝ, ᱢᱚᱱᱮ ᱦᱩᱭᱩᱜ ᱠᱟᱱᱟ ᱛᱩᱭᱩ ᱵᱟᱝᱠᱷᱟᱱ ᱥᱮᱛᱟ ᱮᱢᱟᱱ ᱡᱟᱹᱱᱤᱡ ᱠᱚ ᱡᱚᱢ ᱠᱮᱫᱮᱭᱟ᱾ ᱵᱟᱦ, ᱚᱲᱟᱜ ᱥᱮᱫ ᱤᱧ ᱪᱟᱞᱟᱣ ᱞᱮᱱ ᱜᱮ᱾ ᱱᱚᱣᱟ ᱛᱷᱟᱠᱟᱣ ᱨᱮ ᱟᱨ ᱚᱠᱟ ᱥᱮᱫ ᱨᱤᱧ ᱯᱟᱸᱡᱟᱭᱮᱭᱟ? ᱢᱟᱨᱟᱝ ᱜᱚ, ᱴᱚᱭᱟᱭ ᱥᱟᱹᱛ ᱱᱟ ᱥᱮ ᱵᱟᱝ? ᱤᱥᱠᱩᱞ ᱞᱤᱧ ᱪᱟᱞᱟᱜᱼᱟ᱾ ᱦᱮᱸ, ᱥᱟᱹᱛᱟᱹᱜ ᱠᱟᱱᱟᱭ ᱵᱟᱹᱵᱩ᱾ ᱟᱞᱮᱨᱮᱱ ᱴᱚᱭᱟ ᱛᱚᱢ ᱵᱟᱲᱟᱭ ᱜᱮᱭᱟ, ᱟᱹᱰᱤ ᱜᱷᱟᱹᱲᱤᱡ ᱥᱟᱹᱛᱟᱹᱜ ᱛᱟᱦᱮᱱ᱾ ᱢᱟᱭᱟ, ᱛᱤᱨᱮᱢ ᱥᱟᱹᱛᱟᱹᱜ? ᱮᱱᱟᱱ ᱨᱮ ᱟᱢᱨᱮᱱ ᱜᱟᱛᱮ ᱦᱮᱡ ᱠᱟᱱᱟ, ᱱᱤᱛ ᱦᱚᱸ ᱵᱟᱢ ᱥᱟᱹᱛᱟᱹᱜ ᱠᱟᱱᱟ᱾ ᱤᱧ ᱫᱚ ᱯᱚᱭᱥᱟ ᱯᱮ ᱮᱢᱟᱹᱧ ᱠᱷᱟᱡ ᱪᱟᱞᱟᱜ ᱟᱹᱧ ᱤᱥᱠᱩᱞ, ᱟᱨ ᱵᱟᱝᱠᱷᱟᱱ ᱵᱟᱝ ᱦᱮᱞᱟᱜ ᱟᱹᱧ᱾ ᱫᱤᱱᱟᱹᱢ ᱯᱚᱭᱥᱟ ᱟᱨ ᱯᱚᱭᱥᱟ, ᱟᱢ ᱫᱚ ᱯᱚᱭᱥᱟ ᱵᱟᱠᱷᱟᱡ ᱤᱥᱠᱩᱞ ᱜᱮ ᱵᱟᱢ ᱪᱟᱞᱟᱜ ᱠᱟᱱ ᱫᱚᱭᱟ᱾ ᱫᱤᱱᱟᱹᱢ ᱜᱮ ᱯᱚᱭᱥᱟ ᱟᱨ ᱯᱚᱭᱥᱟ, ᱯᱚᱭᱥᱟ ᱫᱚ ᱡᱟᱹᱱᱤᱡ ᱡᱚᱜ ᱠᱟᱱᱟ, ᱯᱚᱭᱥᱟ ᱵᱟᱠᱷᱟᱱ ᱤᱥᱠᱩᱞ ᱜᱮ ᱵᱟᱢ ᱪᱟᱞᱟᱜᱼᱟ᱾ ᱤᱧ ᱫᱚ ᱯᱚᱭᱥᱟ ᱵᱟᱝ ᱮᱢᱟᱹᱧ ᱠᱟᱱᱟ ᱠᱚ, ᱤᱥᱠᱩᱞ ᱵᱟᱝ᱾ ᱯᱚᱭᱥᱟ ᱵᱟᱝ ᱮᱢᱟᱹᱧ ᱠᱟᱱᱟ ᱠᱚ, ᱤᱧ ᱫᱚ ᱤᱥᱠᱩᱞ ᱵᱟᱝ ᱦᱮᱞᱟᱜ ᱟᱹᱧ᱾ ᱦᱮᱸ ᱛᱚ ᱫᱩ, ᱛᱤᱱᱟᱹᱜ ᱮ ᱟᱹᱲᱤᱭᱮᱫᱟ᱾ ᱱᱮᱛᱟᱨ ᱨᱮᱱ ᱜᱤᱫᱽᱨᱟᱹ ᱯᱚᱭᱥᱟ ᱵᱟᱢ ᱮᱢᱟ ᱠᱚ ᱠᱷᱟᱡ ᱤᱥᱠᱩᱞ ᱜᱮ ᱵᱟᱠᱚ ᱪᱟᱞᱟᱜᱼᱟ᱾ ᱫᱩ, ᱟᱢ ᱵᱟᱵᱟ ᱯᱚᱠᱮᱴ ᱠᱷᱚᱱ 5 ᱴᱟᱠᱟ ᱯᱚᱭᱥᱟ ᱩᱰᱩᱠ ᱢᱮ ᱟᱨ ᱪᱟᱞᱟᱜ ᱢᱮ᱾ ᱛᱤᱱᱟᱹᱜ ᱠᱟᱛᱮ ᱟᱢ ᱯᱚᱭᱥᱟ ᱠᱚ ᱮᱢᱟᱢ ᱛᱟᱦᱮᱱᱟ? ᱤᱧ ᱡᱩᱫᱤ 1 ᱴᱟᱠᱟ ᱦᱚᱸ ᱵᱟᱝ ᱠᱚ ᱮᱢᱟᱹᱧᱟ, ᱤᱥᱠᱩᱞ ᱜᱮ ᱵᱟᱹᱧ ᱦᱮᱞᱟᱜ ᱛᱟᱦᱮᱱ᱾ ᱤᱧ ᱦᱚᱸᱭᱟ ᱫᱤᱱ ᱜᱮ 1 ᱴᱟᱠᱟ 2 ᱴᱟᱠᱟ ᱠᱚ ᱤᱢᱟᱹᱧᱟ, 5 ᱴᱟᱠᱟ ᱵᱟᱠᱷᱟᱱ ᱤᱥᱠᱩᱞ ᱜᱮ ᱵᱟᱝ ᱪᱟᱞᱟᱜ ᱥᱟᱱᱟᱧᱟ᱾ ᱭᱟ ᱵᱷᱩᱱᱫᱩ, ᱦᱚᱞᱟ ᱡᱟᱦᱟᱸ ᱤᱥᱠᱩᱞ ᱨᱮ ᱯᱟᱲᱦᱟᱣ ᱠᱚ ᱮᱢᱟ ᱵᱚᱱ ᱛᱟᱦᱮᱱ, ᱚᱱᱟᱢ ᱯᱟᱲᱦᱟᱣ ᱟᱹᱜᱩ ᱠᱟᱫᱟ ᱭᱟ? ᱭᱟ, ᱯᱟᱲᱦᱟᱣ ᱫᱩᱧ ᱯᱟᱲᱦᱟᱣ ᱠᱟᱫᱟ, ᱫᱤᱥᱟᱹ ᱜᱮ ᱵᱟᱝ ᱛᱟᱦᱮᱱᱟ, ᱫᱤᱥᱟᱹ ᱜᱮ ᱵᱟᱝ ᱛᱟᱦᱮᱱ ᱛᱤᱧᱟᱹ, ᱯᱟᱲᱦᱟᱣ ᱫᱩᱧ ᱯᱟᱲᱦᱟᱣ ᱠᱟᱫᱟ᱾ ᱤᱧ ᱫᱚᱭᱟ ᱦᱚᱞᱟ ᱯᱟᱲᱦᱟᱣ ᱜᱮ ᱵᱟᱝ ᱤᱧ ᱯᱟᱲᱦᱟᱣ ᱠᱟᱫᱟ, ᱤᱧ ᱫᱟᱫᱟᱣᱟᱜ ᱯᱷᱳᱱ ᱤᱧ ᱧᱟᱢ ᱠᱟᱫᱟ, ᱯᱩᱨᱟᱹ ᱯᱷᱨᱤ ᱯᱷᱟᱭᱟᱨ ᱤᱧ ᱠᱷᱮᱞ ᱠᱟᱱ ᱛᱟᱦᱮᱱᱟ᱾ ᱤᱧ ᱦᱚᱸᱭᱟ ᱵᱟᱹᱧ ᱯᱟᱲᱦᱟᱣ ᱠᱟᱫᱟ, ᱡᱟᱦᱟᱸ ᱦᱩᱭᱩᱜᱼᱟ ᱦᱩᱭᱩᱜᱼᱟ, ᱪᱟᱰᱨᱟ ᱢᱟᱥᱴᱟᱨ ᱴᱷᱮᱱ ᱫᱟᱞ ᱡᱚᱢ ᱫᱚ ᱦᱩᱭᱩᱜ ᱜᱮᱭᱟ᱾ ᱮᱭᱟ, ᱟᱸᱡᱚᱢ ᱫᱟᱹᱧ ᱥᱮ ᱪᱮᱫ ᱟᱵᱚ ᱤᱥᱠᱩᱞ ᱨᱮ ᱢᱤᱫᱴᱮᱡ ᱱᱟᱣᱟ ᱜᱚᱝᱠᱮ ᱦᱤᱡᱩᱜ ᱞᱟᱹᱜᱤᱫ? ᱦᱮᱸᱭᱟ, ᱴᱷᱤᱠ ᱜᱮᱢ ᱢᱮᱱᱫᱟ, ᱟᱵᱚᱨᱮᱱ ᱱᱟᱣᱟ ᱜᱚᱝᱠᱮ ᱡᱟᱹᱱᱤᱡ ᱦᱤᱡᱩᱜ ᱞᱟᱹᱜᱤᱫ, ᱪᱟᱰᱨᱟ ᱢᱟᱥᱴᱟᱨ ᱚᱱᱠᱟ ᱜᱮ ᱢᱮᱱᱮᱫ ᱛᱟᱦᱮᱱᱟ᱾ ᱟᱨᱦᱚᱸ ᱡᱩᱫᱤ ᱪᱟᱰᱨᱟ ᱞᱮᱠᱟᱱ ᱜᱚᱝᱠᱮ ᱠᱚ ᱦᱤᱡᱩᱜᱼᱟ ᱭᱟ, ᱥᱟᱞᱟ ᱟᱵᱚᱣᱟᱜ ᱫᱚ ᱯᱷᱮᱨ ᱜᱮ ᱢᱮᱱᱟᱜᱼᱟ, ᱮᱠᱫᱚᱢ ᱡᱟᱞ ᱫᱟᱞ ᱛᱮᱠᱚ ᱢᱩᱰᱨᱟᱹ ᱜᱚᱜ ᱠᱟᱵᱚᱱᱟ᱾ ᱦᱮᱸ ᱛᱚ ᱭᱟ, ᱚᱱᱟ ᱢᱟᱛᱚ ᱴᱷᱤᱠ ᱜᱮᱢ ᱢᱮᱱ ᱠᱟᱫ, ᱪᱟᱰᱨᱟ ᱢᱟᱥᱴᱟᱨ ᱞᱮᱠᱟᱱ ᱠᱚ ᱜᱚᱝᱠᱮ ᱜᱮ ᱡᱟᱛᱮ ᱵᱟᱠᱚ ᱦᱤᱡᱩᱜ, ᱟᱹᱰᱤ ᱵᱚᱛᱚᱨᱤᱧ ᱵᱩᱡᱷᱟᱹᱣᱟ ᱠᱩᱠᱩᱭ ᱟᱛᱮ ᱫᱟᱫᱟᱞᱟ ᱟᱵᱚᱨᱮᱱ ᱪᱟᱰᱨᱟ ᱢᱟᱥᱴᱟᱨ ᱫᱚᱭᱟ᱾ ᱭᱟ ᱮ ᱴᱚᱭᱟ ᱟᱨ ᱵᱷᱩᱸᱫᱩ, ᱪᱮᱫ ᱭᱟ ᱤᱧ ᱱᱤᱭᱮ ᱵᱮᱱ ᱜᱟᱞᱢᱟᱨᱟᱜ ᱠᱟᱱᱟ? ᱤᱧᱤᱧ ᱵᱟᱲᱟᱭᱟ, ᱤᱧ ᱵᱟᱹᱧ ᱛᱟᱦᱮᱱ ᱠᱷᱟᱡ ᱟᱵᱮᱱ ᱤᱧ ᱱᱤᱭᱮ ᱜᱮᱵᱮᱱ ᱜᱟᱞᱢᱟᱨᱟᱜ ᱛᱟᱦᱮᱱᱟ᱾ ᱤᱧ ᱵᱟᱲᱟᱭᱟᱹᱧ, ᱟᱵᱮᱱ ᱤᱧ ᱱᱤᱭᱮ ᱜᱮᱵᱮᱱ ᱜᱟᱞᱢᱟᱨᱟᱜ ᱠᱟᱱᱟ, ᱤᱧ ᱵᱟᱹᱧ ᱛᱟᱦᱮᱱ ᱠᱷᱟᱡ ᱟᱵᱮᱱ ᱤᱧ ᱱᱤᱭᱮ ᱜᱮᱵᱮᱱ ᱜᱟᱞᱢᱟᱨᱟᱜ ᱛᱟᱦᱮᱱᱟ᱾ ᱮᱭᱟ ᱮ ᱨᱤᱴᱷᱟᱹ, ᱵᱮᱥᱤ ᱟᱞᱚᱢ ᱵᱚᱠᱚᱲ ᱵᱚᱠᱚᱲᱚᱜᱼᱟ᱾ ᱟᱢ ᱱᱤᱭᱮ ᱫᱚ ᱪᱮᱫ ᱦᱚᱸ ᱵᱟᱹᱞᱤᱧ ᱜᱟᱞᱢᱟᱨᱟᱣ ᱫᱟ, ᱵᱩᱡᱽ ᱠᱮᱫᱟᱢ ᱥᱮ? ᱟᱨᱦᱚᱸ ᱡᱩᱫᱤ ᱵᱮᱥᱤᱢ ᱵᱚᱠᱚᱲ ᱵᱚᱠᱚᱲᱚᱜ ᱜᱮᱭᱟ, ᱪᱩᱲᱯᱤ ᱨᱮ ᱥᱟᱵ ᱠᱟᱛᱮ ᱴᱮᱭᱚᱝ ᱞᱮᱠᱟᱞᱤᱧ ᱠᱤᱞᱟᱹᱣ ᱢᱮᱭᱟ᱾ ᱛᱮᱭᱚᱢ ᱞᱮᱠᱟ ᱠᱤᱞᱟᱹᱣᱟᱹᱧ ᱵᱮᱱ ᱥᱮ, ᱟᱨ ᱦᱟᱹᱲᱩ ᱞᱮᱠᱟ ᱡᱷᱤᱞᱟᱹᱧ ᱵᱮᱱ ᱥᱮ, ᱡᱟᱦᱟᱸ ᱞᱮᱠᱟᱧ ᱜᱮ ᱵᱮᱱ, ᱤᱧ ᱵᱟᱲᱟᱭᱟᱹᱧ ᱟᱵᱮᱱ ᱤᱧ ᱱᱤᱭᱮ ᱜᱮᱵᱮᱱ ᱜᱟᱞᱢᱟᱨᱟᱜ ᱠᱟᱱᱟ, ᱟᱵᱮᱱ ᱤᱧ ᱡᱩᱠᱟᱹᱲ ᱠᱟᱜ ᱵᱮᱱᱟᱹᱧ ᱠᱤᱱᱛᱩ᱾ ᱮᱭᱟ ᱮ ᱨᱤᱴᱷᱟᱹ, ᱟᱢ ᱫᱚ ᱥᱮᱛᱟᱜ ᱥᱮᱛᱟᱜ ᱦᱟᱺᱰᱤ ᱯᱟᱹᱣᱨᱟᱹ ᱧᱩ ᱠᱟᱛᱮᱢ ᱦᱮᱡ ᱠᱟᱱᱟ ᱥᱮ ᱪᱮᱫ ᱭᱟ? ᱟᱹᱞᱤᱧ ᱟᱢ ᱱᱤᱭᱮ ᱪᱮᱫ ᱜᱮ ᱵᱟᱹᱞᱤᱧ ᱜᱟᱞᱢᱟᱨᱟᱣ ᱠᱟᱫᱟ ᱟᱨ ᱟᱹᱞᱤᱧᱮᱢ ᱫᱷᱚᱢᱠᱟᱣᱮᱫ ᱞᱤᱧ ᱫᱚᱭᱟ᱾ ᱛᱚ ᱥᱮᱛᱟᱜ ᱥᱮᱛᱟᱜ ᱯᱟᱹᱣᱨᱟᱹ ᱦᱟᱺᱰᱤ ᱪᱤᱞᱤ ᱧᱩ ᱟᱹᱜᱩ ᱠᱟᱫᱟ? ᱧᱮᱞᱮᱫ ᱛᱟᱭᱟᱢ ᱛᱚ ᱢᱮᱫ ᱠᱚ ᱟᱨᱟᱜ ᱪᱟᱵᱟᱣ ᱟᱠᱟᱱ ᱛᱟᱭᱟ᱾ ᱤᱧ ᱯᱟᱹᱣᱨᱟᱹᱧ ᱧᱩ ᱠᱮᱜᱼᱟ, ᱦᱟᱺᱰᱤᱧ ᱧᱩ ᱠᱮᱜᱼᱟ, ᱵᱤᱲᱤᱧ ᱧᱩ ᱠᱮᱜᱼᱟ, ᱪᱩᱴᱤᱧ ᱧᱩ ᱠᱮᱜᱼᱟ, ᱡᱟᱦᱟᱸ ᱜᱤᱧ ᱧᱩ ᱠᱮᱜᱼᱟ, ᱟᱵᱮᱱᱟᱜ ᱫᱚ ᱪᱮᱫ ᱭᱟ ᱚᱱᱟ ᱫᱚ? ᱤᱧ ᱵᱮᱱ ᱵᱩᱡᱷᱟᱹᱣᱤᱧ ᱠᱟᱱᱟ ᱦᱟᱱᱟ ᱱᱤᱭᱟᱹ? ᱮᱭᱟ, ᱮᱭᱟ ᱨᱤᱴᱷᱟᱹ, ᱵᱮᱥᱤ ᱟᱞᱚᱢ ᱯᱷᱚᱴᱚᱨ ᱯᱷᱚᱴᱚᱨᱚᱜᱼᱟ᱾ ᱱᱤᱛ ᱫᱷᱟᱹᱵᱤᱡ ᱛᱮ ᱚᱠᱚᱭ ᱜᱮ ᱤᱧ ᱴᱷᱮᱡ ᱛᱤ ᱟᱹᱣᱨᱤ ᱠᱚ ᱞᱟᱜᱟᱣᱟ᱾ ᱵᱮᱥᱤᱢ ᱯᱷᱚᱴᱚᱨ ᱯᱷᱚᱴᱚᱨᱚᱜ ᱠᱷᱟᱱ ᱢᱤᱫ ᱠᱤᱞᱳ ᱞᱮ ᱛᱚᱣᱟ ᱜᱮᱞᱟᱝ ᱩᱞᱟᱹ ᱦᱚᱪᱚ ᱢᱮᱭᱟ᱾ ᱛᱷᱤᱨᱚᱜ ᱯᱮ, ᱛᱷᱤᱨᱚᱜ ᱯᱮ, ᱥᱟᱨ ᱮ ᱦᱤᱡᱩᱜ ᱠᱟᱱᱟ, ᱥᱟᱨ᱾ ᱪᱟᱰᱨᱟ master. Good morning, sir. Good morning, good morning. ᱫᱩᱲᱩᱵ ᱯᱮ, ᱫᱩᱲᱩᱵ ᱯᱮ ᱡᱚᱛᱚ ᱦᱚᱲ᱾ ᱳᱭ ᱜᱤᱫᱽᱨᱟᱹ, ᱟᱢ ᱛᱤᱸᱜᱩᱱ ᱢᱮ᱾ ᱥᱟᱨ, ᱤᱧ? ᱭᱮᱥ, ᱟᱢ ᱜᱤᱧ ᱢᱮᱛᱟᱢ ᱠᱟᱱᱟ᱾ ᱟᱢ ᱠᱤ ᱱᱚᱣᱟ ᱥᱠᱩᱞ ᱨᱮ ᱱᱟᱣᱟᱢ ᱮᱰᱢᱤᱥᱚᱱ ᱠᱟᱱᱟ? ᱵᱟᱝ ᱥᱟᱨ, ᱤᱧ ᱛᱚ ᱱᱟᱣᱟ ᱫᱚ ᱵᱟᱹᱧ ᱮᱰᱢᱤᱥᱚᱱ ᱠᱟᱱᱟ ᱥᱟᱨ, ᱱᱚᱣᱟ ᱥᱠᱩᱞ ᱨᱮᱜᱮ ᱤᱧ 5 ᱥᱮᱨᱢᱟ ᱠᱷᱚᱱᱤᱧ ᱯᱟᱲᱦᱟᱜ ᱠᱟᱱᱟ ᱱᱩᱠᱩ ᱥᱟᱶᱛᱮ᱾ ᱢᱮᱱᱠᱷᱟᱱ ᱟᱢ ᱢᱟ ᱛᱚ ᱩᱱᱫᱤᱱ ᱠᱷᱚᱱ ᱧᱮᱞ ᱜᱮ ᱵᱟᱹᱧ ᱧᱮᱞ ᱠᱟᱜ ᱢᱮᱭᱟ᱾ ᱵᱚᱦᱚᱜ ᱨᱮᱭᱟᱜ ᱩᱵ ᱤᱧ ᱜᱮᱫ ᱟᱹᱜᱩ ᱟᱠᱟᱫ ᱛᱮ ᱡᱟᱹᱱᱤᱡ ᱥᱟᱨ ᱡᱩᱫᱟᱹ ᱧᱚᱜ ᱜᱮᱢ ᱧᱮᱞᱟᱹᱧ ᱠᱟᱱᱟ᱾ ᱮᱠᱷᱮᱱ ᱡᱩᱫᱟᱹ ᱥᱩᱢᱩᱝ ᱫᱚ ᱵᱟᱝᱟ, ᱢᱟᱱᱮ ᱟᱢ ᱫᱚ ᱯᱩᱨᱟᱹ ᱮᱴᱟᱜ ᱜᱮᱢ ᱧᱮᱞᱚᱜ ᱠᱟᱱᱟ᱾ ᱢᱟᱱᱮ ᱪᱮᱫ ᱤᱧ ᱞᱟᱹᱭᱟ, ᱮᱴᱟᱜ ᱜᱨᱚᱦᱚ ᱨᱮᱱ ᱢᱟᱹᱱᱢᱤᱢ ᱦᱮᱡ ᱠᱟᱱ ᱞᱮᱠᱟᱢ ᱧᱮᱞᱚᱜ ᱠᱟᱱᱟ᱾ ᱟᱨ ᱤᱧ ᱫᱩᱧ ᱢᱚᱱᱮᱭᱮᱫᱟ ᱫᱚᱢᱮ ᱜᱚᱨᱚᱢ ᱠᱟᱱᱟ ᱥᱮ, ᱚᱱᱟᱛᱮ ᱡᱟᱹᱱᱤᱡ ᱩᱵ ᱮ ᱜᱮᱫ ᱟᱹᱜᱩ ᱟᱠᱟᱫᱟ᱾ ᱥᱟᱨ, ᱤᱧ ᱫᱩᱧ ᱢᱚᱱᱮᱭᱮᱫᱟ ᱱᱩᱭ ᱫᱚ ᱦᱤᱨᱳ ᱵᱮᱱᱟᱣ ᱥᱟᱱᱟᱭᱮ ᱠᱟᱱᱟ, ᱚᱱᱟᱛᱮ ᱜᱟᱡᱽᱱᱤ ᱞᱮᱠᱟ ᱴᱟᱠᱞᱟ ᱠᱟᱛᱮ ᱦᱮᱡ ᱠᱟᱱᱟ᱾ ᱥᱟᱨ, ᱤᱧ ᱫᱩᱧ ᱢᱚᱱᱮᱭᱮᱫᱟ ᱡᱮ ᱱᱩᱭ ᱫᱚ ᱜᱩᱱᱰᱟᱹ ᱵᱮᱱᱟᱣ ᱥᱟᱱᱟᱭᱮ ᱠᱟᱱᱟ, ᱚᱱᱟᱛᱮ ᱢᱩᱰᱨᱟᱹ ᱠᱟᱛᱮ ᱦᱮᱡ ᱠᱟᱱᱟ, ᱮᱸᱰᱮᱠᱷᱟᱱ ᱰᱚᱱ ᱞᱮᱠᱟᱭ ᱧᱮᱞᱚᱜᱼᱟ᱾ ᱪᱮᱫᱟᱜ ᱭᱟ ᱟᱹᱝᱠᱷᱟᱹ ᱫᱚᱯᱮ ᱢᱮᱛᱟᱭ ᱠᱟᱱᱟ? ᱯᱟᱥᱮᱡ ᱟᱠᱚ ᱚᱲᱟᱜ ᱨᱮ ᱜᱚᱲᱚᱢ ᱵᱩᱲᱦᱤ ᱜᱚᱲᱚᱢ ᱦᱟᱲᱟᱢ ᱯᱟᱥᱮᱡ ᱠᱤᱱ ᱜᱚᱡ ᱟᱠᱟᱱ, ᱚᱱᱟᱛᱮ ᱴᱟᱠᱞᱟ ᱠᱟᱛᱮ ᱦᱮᱡ ᱠᱟᱱᱟ᱾ ᱟᱹᱝᱠᱷᱟᱹᱭ ᱜᱮᱯᱮ ᱢᱮᱛᱟᱭ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱡᱚᱛᱚ ᱦᱚᱲ ᱛᱷᱤᱨᱚᱜ ᱯᱮ᱾ ᱵᱚᱱᱫᱷᱩ, ᱦᱚᱞᱟ ᱡᱟᱦᱟᱸ ᱯᱷᱩᱴᱵᱚᱞ ᱨᱮᱭᱟᱜ ᱨᱚᱪᱚᱱᱟᱧ ᱮᱢᱟᱫ ᱯᱮ ᱛᱟᱦᱮᱱᱟ, ᱚᱱᱟ ᱟᱢ ᱞᱟᱹᱭ ᱢᱮ᱾ ᱤᱧ ᱟᱨ ᱤᱧᱨᱮᱱ ᱜᱟᱛᱮ ᱴᱚᱭᱟ ᱯᱷᱩᱴᱵᱚᱞ ᱠᱷᱮᱞ ᱧᱮᱞ ᱞᱤᱧ ᱪᱟᱞᱟᱣ ᱠᱟᱱᱟ᱾ ᱡᱚᱛᱚ ᱴᱤᱢ ᱨᱮᱰᱤ ᱜᱮᱠᱚ ᱛᱟᱦᱮᱸ ᱠᱟᱱᱟ ᱟᱨ ᱮᱱᱮᱡ ᱠᱚᱦᱚᱸ ᱨᱮᱰᱤ ᱜᱮᱠᱚ ᱛᱟᱦᱮᱸ ᱠᱟᱱᱟ᱾ ᱭᱟ, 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 ᱡᱚᱛᱚ ᱧᱮᱧᱮᱞᱤᱭᱟᱹ ᱜᱮᱠᱚ ᱱᱚᱝᱠᱟᱭᱮᱫᱟ ᱟᱨ ᱠᱚ ᱨᱟᱹᱥᱠᱟᱹᱭᱮᱫᱟ ᱟᱨ ᱦᱟᱛ ᱛᱟᱹᱞᱤ ᱠᱚ ᱮᱢᱟᱜ ᱠᱟᱱᱟ᱾ ᱟᱨ ᱠᱷᱮᱞᱣᱟᱲ ᱠᱚᱦᱚᱸ ᱨᱮᱰᱤ ᱜᱮᱠᱚ ᱛᱟᱦᱮᱸ ᱠᱟᱱᱟ, ᱨᱮᱯᱷᱟᱨᱤ ᱦᱚᱸ ᱨᱮᱰᱤ ᱜᱮ ᱛᱟᱦᱮᱸ ᱠᱟᱱᱟ ᱟᱨ ᱨᱮᱯᱷᱟᱨᱤ ᱥᱩᱲᱩ ᱥᱩ ᱮ ᱚᱨᱚᱝ ᱠᱮᱫᱟ ᱟᱨ ᱠᱷᱮᱞᱟ ᱟᱨᱟᱢᱵᱚᱭᱮᱱᱟ᱾ ᱤᱱᱟᱹ ᱛᱟᱭᱚᱢ ᱫᱟᱜ ᱧᱩᱨ ᱮᱦᱚᱵ ᱱᱟ, ᱫᱚᱢᱮ ᱜᱮ ᱫᱟᱜ ᱧᱩᱨ ᱮᱦᱚᱵ ᱱᱟ ᱟᱨ ᱯᱷᱩᱴᱵᱚᱞ ᱢᱮᱪ ᱠᱷᱮᱞ ᱵᱚᱱᱫᱚᱭᱮᱱᱟ᱾ ᱫᱟᱜ ᱫᱚ ᱵᱷᱟᱜᱮ ᱜᱮᱭᱟ, ᱠᱟᱹᱴᱤᱡ ᱠᱟᱹᱴᱤᱡ ᱪᱮᱬᱮ ᱪᱩᱯᱲᱤ ᱠᱚᱠᱚ ᱠᱩᱥᱤᱭᱟᱜ ᱜᱮᱭᱟ ᱟᱨ ᱠᱟᱹᱴᱤᱡ ᱠᱟᱹᱴᱤᱡ ᱜᱤᱫᱽᱨᱟᱹ ᱠᱚ ᱫᱟᱜ ᱨᱮᱠᱚ ᱠᱷᱮᱞᱳᱱ ᱜᱮᱭᱟ᱾ ᱚᱲᱟᱜ ᱫᱷᱟᱨᱮ ᱯᱟᱥᱮ ᱠᱚᱨᱮ ᱡᱟᱦᱟᱱᱟᱜ ᱡᱩᱫᱤ ᱱᱟᱞᱟ ᱰᱚᱵᱷᱟᱜ ᱠᱚ ᱛᱟᱦᱮᱱᱟ, ᱚᱱᱟ ᱠᱚᱨᱮ ᱫᱟᱜ ᱠᱚ ᱡᱩᱫᱤ ᱴᱚᱢᱵᱷᱟᱣ ᱠᱚᱜ ᱠᱷᱟᱡ, ᱚᱸᱰᱮ ᱠᱷᱚᱡ ᱥᱤᱠᱲᱤᱡ ᱠᱚ ᱡᱟᱱᱟᱢᱚᱜᱼᱟ᱾ ᱥᱤᱠᱲᱤᱡ ᱫᱚ ᱟᱹᱰᱤ ᱠᱚ ᱵᱷᱟᱲ ᱜᱮᱭᱟ, ᱩᱱᱠᱩ ᱡᱩᱫᱤ ᱠᱚ ᱜᱮᱨ ᱵᱚᱱ ᱠᱷᱟᱡ ᱦᱟᱱᱟ ᱱᱚᱣᱟ ᱨᱳᱜᱽ ᱠᱚ ᱧᱟᱧᱟᱢᱟ, ᱟᱨ ᱥᱤᱠᱲᱤᱡ ᱠᱷᱚᱡ ᱫᱚ ᱥᱟᱵᱫᱷᱟᱱ ᱨᱮᱵᱚᱱ ᱛᱟᱦᱮᱱ ᱢᱟ᱾ ᱦᱳᱭ, ᱦᱳᱭ, ᱵᱷᱩᱸᱫᱩ, ᱱᱚᱣᱟ ᱫᱚ ᱤᱧ ᱫᱚ ᱪᱮᱫ ᱮᱢ ᱟᱸᱡᱚᱢᱟᱹᱧ ᱠᱟᱱᱟ ᱭᱟ? ᱥᱟᱨ, ᱠᱟᱛᱷᱟ ᱫᱚ ᱦᱩᱭᱩᱜ ᱠᱟᱱᱟ, ᱯᱷᱩᱴᱵᱚᱞ ᱟᱨ ᱫᱟᱜ ᱡᱟᱹᱯᱩᱫ ᱱᱤᱭᱮ ᱚᱱᱟᱠᱤᱱ ᱢᱤᱫ ᱥᱚᱸᱜᱮ ᱛᱮ ᱵᱟᱱᱟᱨ ᱜᱤᱧ ᱯᱟᱲᱦᱟᱣ ᱞᱮᱫᱟ, ᱚᱱᱟᱛᱮ ᱵᱟᱱᱟᱨ ᱜᱮ ᱫᱤᱥᱟᱹ ᱦᱤᱡᱩᱜ ᱠᱟᱱ ᱛᱤᱧᱟᱹ᱾ ᱦᱟᱯᱳᱭ ᱥᱟᱨ, ᱦᱟᱯᱳᱭ ᱥᱟᱨ, ᱤᱧ ᱱᱤᱛᱚᱜ ᱡᱩᱫᱟᱹ ᱡᱩᱫᱟᱹ ᱛᱤᱧ ᱞᱟᱹᱭᱟᱢ ᱠᱟᱱᱟ᱾ ᱪᱮᱫ ᱞᱮᱠᱟ ᱟᱨ ᱱᱤᱛ ᱫᱚ ᱤᱧ ᱫᱚ ᱡᱩᱫᱟᱹ ᱡᱩᱫᱟᱹ ᱛᱮᱢ ᱞᱟᱹᱭᱟᱹᱧᱟ? ᱦᱟᱯᱮ ᱦᱟᱸᱜ, ᱟᱢ ᱫᱚ ᱱᱤᱛ ᱜᱮ ᱛᱷᱟᱯᱟ ᱛᱷᱟᱯᱟ ᱛᱮᱞᱟᱝ ᱡᱩᱫᱟᱹᱭᱟ᱾